ᱟᱪᱪᱷᱟ, ᱤᱧ ᱫᱚ ᱵᱟᱹᱧ ᱵᱩᱡᱷᱟᱹᱣ ᱫᱟᱲᱮᱭᱟᱜ ᱠᱟᱱ ᱛᱟᱯᱮᱭᱟ᱾ ᱟᱹᱵᱤᱱ ᱱᱚᱰᱮ ᱵᱤᱱ ᱨᱟᱪᱟᱜ ᱠᱟᱱᱟ, ᱚᱱᱟ ᱢᱟ ᱥᱤᱱ ᱵᱷᱤᱛᱤᱨ ᱨᱮ ᱵᱟᱝ ᱛᱟᱦᱮᱸ ᱠᱟᱱᱟ᱾ ᱚᱠᱟ ᱚᱠᱟ ᱠᱷᱚᱱ ᱯᱮ ᱧᱟᱢᱮᱫᱟ? ᱟᱨ ᱟᱹᱵᱤᱱᱟᱜ ᱦᱟᱛ ᱨᱮ ᱪᱤᱠᱟᱹ ᱠᱟᱱᱟ ᱯᱮ ᱟᱯᱮ ᱫᱚ ᱡᱚᱛᱚ ᱦᱚᱲ? ᱱᱩᱭ ᱢᱮᱱᱟ ᱟᱠᱟᱥ ᱟᱡᱤᱡ ᱠᱟᱱᱟ᱾ ᱦᱳᱭ, ᱤᱧ ᱠᱟᱱᱟ᱾ ᱫᱩᱞᱟᱹᱲᱮ ᱠᱟᱱᱟ᱾ ᱤᱧ ᱦᱚᱸ ᱤᱧ ᱫᱩᱞᱟᱹᱲ ᱠᱟᱱᱟ᱾ ᱮ, ᱨᱟᱱᱚ, ᱟᱠᱟᱥ ᱫᱚ ᱪᱮᱫ? ᱟᱢ ᱯᱟᱨᱟ ᱤᱧᱮᱢ ᱫᱩᱞᱟᱹᱲᱤᱧ ᱠᱟᱱᱟ? ᱟᱢ ᱫᱚ ᱵᱟᱝ, ᱤᱧ ᱫᱚ ᱟᱠᱟᱥ ᱤᱧ ᱠᱩᱥᱤᱭᱟᱭᱟ᱾ ᱮ, ᱟᱠᱟᱥ, ᱚᱱᱟ ᱵᱟᱲᱜᱮ ᱥᱮᱱ ᱨᱮ ᱪᱮᱫ ᱩᱭᱩᱝ ᱵᱟᱲᱟᱭᱮᱫ ᱵᱟᱢ ᱵᱟᱲᱟᱭᱮᱫ ᱠᱟᱱᱟ? ᱦᱤᱡᱩᱜ ᱢᱮ, ᱢᱟᱱᱮ, ᱟᱯᱮ ᱰᱚᱸᱰᱟ ᱯᱮ ᱡᱚᱲ ᱠᱟᱜ, ᱦᱮᱡ ᱥᱟᱢᱴᱮ ᱢᱟᱱᱟ ᱟᱠᱟᱫ ᱯᱮᱭᱟ᱾ ᱜᱚᱢᱠᱮ, ᱱᱚᱣᱟ ᱠᱟᱛᱷᱟ ᱠᱚᱫᱚ ᱤᱧ ᱫᱚ ᱪᱮᱫ ᱦᱚᱸ ᱵᱟᱹᱧ ᱵᱟᱲᱟᱭᱟ᱾ ᱤᱧ ᱫᱚ ᱚᱱᱟ ᱨᱮᱫᱚ ᱪᱮᱫ ᱦᱚᱸ ᱛᱤᱧ ᱢᱚᱛᱞᱚᱵ ᱛᱤᱧ ᱵᱟᱝᱟ᱾ ᱤᱧ ᱫᱚ ᱠᱷᱟᱹᱞᱤ ᱢᱚᱛᱞᱚᱵ ᱛᱤᱧ ᱯᱩᱭᱥᱟᱹ᱾ ᱤᱧ ᱫᱚ ᱯᱩᱭᱥᱟᱹ ᱨᱮ ᱛᱤᱧ ᱢᱚᱛᱞᱚᱵ᱾ ᱤᱧ ᱫᱚ ᱚᱠᱚᱭ ᱦᱚᱸ ᱱᱩᱠᱤᱱ ᱥᱟᱞᱟᱜ ᱫᱚ ᱵᱟᱹᱧ ᱨᱚᱯᱚᱲ ᱟᱠᱟᱱᱟ᱾ ᱚᱱᱠᱟ ᱫᱚ ᱨᱚᱯᱚᱲ ᱫᱚ ᱵᱷᱟᱞᱮ ᱢᱚᱱᱫᱚ ᱫᱚ ᱵᱟᱝ ᱨᱚᱯᱚᱲᱟ ᱫᱚ᱾ ᱩᱱᱤ ᱢᱟ, ᱩᱱᱤ ᱢᱟ, ᱟᱨᱚ ᱦᱟᱯᱮ, ᱦᱟᱯᱮ, ᱪᱮᱫ ᱵᱩᱡᱷᱟᱹᱣ ᱠᱟᱱᱟ? ᱦᱮᱸ? ᱚᱱᱟ ᱦᱟᱯᱟ ᱢᱮᱱᱟᱜᱼᱟ᱾ ᱦᱮᱸ᱾ ᱟᱡ ᱜᱮ ᱢᱟᱲᱟᱝ ᱮ ᱟᱨᱟᱢᱵᱚ ᱞᱮᱫᱟ᱾ ᱵᱩᱰᱷᱤ, ᱵᱩᱰᱷᱤ ᱭᱟ᱾ ᱪᱮᱫ? ᱭᱟ, ᱚᱠᱟᱭᱮᱱᱟᱢ? ᱦᱮᱡ ᱞᱮᱱ ᱢᱮᱥᱮ ᱫᱮᱞᱟ᱾ ᱪᱮᱫ? ᱭᱟ, ᱵᱩᱰᱷᱤ, ᱚᱱᱟ ᱤᱭᱟᱹ ᱠᱮᱞᱮᱱᱰᱟᱨ ᱟᱨ ᱢᱤᱫᱴᱤᱡ ᱰᱚᱴ ᱥᱟᱵ ᱛᱟᱨᱟᱭ ᱢᱮ ᱫᱮᱥᱮ᱾ ᱦᱚᱸ, ᱴᱷᱤᱠ ᱜᱮᱭᱟ᱾ ᱞᱚᱜᱚᱱ ᱦᱚᱸ᱾ ᱦᱚᱸ᱾ ᱭᱟ, ᱴᱷᱩᱢᱯᱩ᱾ ᱦᱚᱸ, ᱜᱚᱢᱠᱮ᱾ ᱜᱚᱢᱠᱮ, ᱜᱚᱢᱠᱮ ᱠᱟᱱᱟ᱾ ᱭᱟ, ᱦᱮᱱᱟ ᱠᱷᱚᱱᱮᱢ ᱡᱚᱢᱮᱜᱼᱟ ᱢᱤᱫᱴᱤᱡ, ᱟᱢ ᱫᱚ ᱢᱤᱫᱴᱤᱡ ᱞᱟᱡᱟᱣ ᱥᱮ ᱥᱚᱨᱚᱢ ᱢᱮᱱᱟᱜ ᱛᱟᱢᱟ, ᱦᱮᱱᱟ ᱠᱷᱚᱱᱮᱢ ᱡᱚᱢᱮᱜᱼᱟ, ᱛᱤᱨᱩᱵ ᱠᱟᱛᱮ ᱚᱱᱟ ᱠᱚᱭᱚᱜ ᱦᱚᱸ ᱵᱟᱢ ᱠᱚᱭᱚᱜ ᱤᱧ ᱠᱟᱱᱟ᱾ ᱟᱨ ᱡᱚᱢ ᱨᱮ ᱢᱚᱱᱮ ᱮᱢ ᱠᱟᱛᱮᱧ ᱡᱚᱢᱮᱜᱼᱟ᱾ ᱡᱚᱢ ᱨᱮ ᱢᱚᱱᱮ ᱮᱢ ᱠᱟᱛᱮ ᱡᱚᱢᱮᱜᱼᱟ᱾ ᱭᱟ, ᱞᱚᱜᱚᱱ ᱡᱚᱢ ᱩᱴᱷᱟᱹᱣ ᱢᱤᱫᱴᱤᱡ, ᱭᱟ, ᱤᱧ ᱥᱟᱢᱱᱟ ᱨᱮᱢ ᱫᱩᱲᱩᱵ ᱟᱠᱟᱱᱟ, ᱦᱮᱱᱟ ᱠᱷᱚᱱ ᱢᱤᱫᱴᱤᱡ, ᱢᱟᱱᱮ, ᱩᱱᱟᱹᱜ ᱢᱟᱨᱟᱝ ᱦᱚᱲ, ᱦᱟᱲᱟᱢ ᱦᱚᱲ, ᱵᱚᱭᱚᱥᱠᱚ ᱦᱚᱲᱤᱧ ᱫᱩᱲᱩᱵ ᱟᱠᱟᱱᱟ, ᱢᱤᱫᱴᱤᱡ ᱤᱭᱟᱹ ᱞᱟᱡᱟᱣ ᱵᱟᱢ ᱵᱩᱡᱷᱟᱹᱣ? ᱡᱚᱢ ᱮᱢ ᱠᱷᱟᱱ ᱫᱚ᱾ ᱠᱷᱟᱴ ᱵᱟᱫ ᱯᱩᱨᱟᱹ 1 ᱥᱮᱠᱮᱱᱰ ᱨᱮᱜᱮ ᱡᱚᱢ ᱩᱴᱷᱟᱹᱜ ᱠᱟᱱᱟ ᱛᱚ᱾ ᱭᱟ, ᱦᱮᱱᱟ ᱠᱷᱚᱱᱟᱜ ᱚᱱᱟ ᱢᱟᱞᱟᱝ ᱨᱚᱯᱚᱲ ᱠᱟᱱᱟ, 1 ᱥᱮᱠᱮᱱᱰ ᱠᱷᱚᱱᱟᱜ, 1 ᱥᱮᱠᱮᱱᱰ ᱠᱷᱚᱱᱟᱜ᱾ ᱠᱚᱭᱚᱜ ᱠᱟᱜ ᱢᱮ ᱦᱮᱱᱟ ᱠᱷᱚᱱᱟᱜ᱾ ᱭᱟ, ᱞᱚᱜᱚᱱ ᱡᱚᱢ ᱢᱮ᱾ ᱦᱚᱸ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱱᱚᱜᱼᱚᱭ, ᱠᱮᱞᱮᱱᱰᱟᱨ ᱟᱨ ᱰᱚᱴ᱾ ᱡᱮᱢ ᱜᱩᱞ ᱜᱩᱞᱮᱫ ᱫᱚ, ᱱᱚᱣᱟ ᱫᱚ ᱡᱟᱛᱨᱟ ᱰᱮᱴ ᱠᱟᱱᱟ ᱥᱮ? ᱭᱟ ᱦᱳᱭ, ᱡᱟᱛᱨᱟ ᱰᱮᱴ ᱠᱟᱱᱟ, ᱟᱫᱚ ᱦᱟᱱᱮ ᱮᱜᱽᱨᱤᱢᱮᱱᱴ ᱜᱮᱥᱮ ᱤᱧ ᱮᱜᱽᱨᱤᱢᱮᱱᱴ ᱟᱠᱟᱫᱼᱟ, ᱟᱫᱚ ᱱᱚᱣᱟ ᱠᱚᱨᱮ ᱫᱚ ᱵᱟᱹᱧ ᱜᱟᱨᱠᱟᱣ ᱵᱟᱲᱟᱭᱟ, ᱦᱤᱲᱤᱧ ᱮᱢᱟᱱᱚᱜᱼᱟ᱾ ᱚ ᱦᱚᱸ, ᱚᱱᱟ ᱫᱟᱨᱟᱭ ᱛᱮ ᱵᱟᱝ? ᱦᱮᱸ᱾ ᱭᱟ, ᱜᱤᱫᱽᱨᱟᱹ ᱢᱟ ᱟᱹᱣᱨᱤ ᱠᱚ ᱥᱮᱴᱮᱨ ᱪᱟᱵᱟ, ᱟᱨ ᱱᱚᱰᱮ ᱢᱟ ᱢᱟᱱᱮ ᱠᱮᱞᱮᱱᱰᱟᱨ ᱢᱟ ᱯᱮᱨᱮᱡ ᱪᱟᱵᱟᱭᱮᱱ ᱱᱤᱭᱟᱹ ᱢᱟᱥᱚᱜ, ᱢᱟᱱᱮ ᱤᱭᱟᱹ ᱫᱩᱨᱜᱟᱹ ᱯᱩᱡᱟᱹ ᱠᱷᱚᱱ ᱜᱮ ᱟᱨᱟᱢᱵᱚᱭᱮᱱᱟ᱾ ᱜᱤᱫᱽᱨᱟᱹ ᱠᱚ ᱛᱤᱥ ᱠᱚ ᱥᱮᱴᱮᱨᱚᱜᱼᱟ ᱟᱫᱚ? ᱭᱟ, ᱚᱱᱟᱜᱤᱧ ᱞᱟᱹᱭᱟᱢ ᱠᱟᱱᱟ, ᱟᱹᱣᱨᱤ ᱠᱚ ᱥᱮᱴᱮᱨᱚᱜᱼᱟ, ᱫᱩᱨᱜᱟᱹ ᱯᱩᱡᱟᱹ ᱠᱷᱚᱱᱟᱜ ᱜᱮ ᱢᱟᱱᱮ ᱤᱭᱟᱹ ᱢᱟ ᱡᱟᱛᱨᱟ ᱢᱟ ᱟᱨᱟᱢᱵᱚᱭᱮᱱ᱾ ᱛᱤ ᱨᱮᱠᱚ ᱛᱮᱦᱮᱧ ᱦᱤᱡᱩᱜ ᱠᱚ ᱞᱟᱹᱭ ᱠᱟᱜᱼᱟ, ᱦᱤᱡᱩᱜ ᱠᱟᱱᱟ ᱠᱚ ᱥᱮ ᱵᱟᱝ? ᱟᱨ ᱱᱩᱭ ᱵᱷᱮᱡᱟᱭ ᱞᱟᱹᱜᱤᱫ ᱚᱱᱛᱮ ᱪᱟᱞᱟᱜ ᱢᱮᱥᱮ, ᱚᱱᱟ ᱢᱟᱨᱠᱮᱴᱤᱝ ᱛᱟᱹᱱᱤᱡ ᱮᱢ ᱟᱹᱜᱩᱭᱟ, ᱩᱱᱠᱩ ᱠᱚ ᱪᱟᱞᱟᱜ ᱞᱟᱹᱜᱤᱫ, ᱩᱱᱤ ᱢᱟ ᱠᱷᱟᱹᱞᱤ ᱠᱷᱟᱫ ᱵᱟᱫ ᱞᱟᱯᱮ ᱢᱟᱱᱮ ᱵᱟᱞᱵᱟᱞᱟ ᱫᱟᱜ ᱦᱚᱸ ᱵᱟᱭ ᱡᱚᱫ ᱜᱚᱫᱚᱜ ᱠᱟᱱᱟ ᱡᱚᱢ ᱨᱮ, ᱩᱱᱟᱹᱜ ᱮ ᱵᱟᱹᱭ ᱠᱟᱱᱟ᱾ ᱟᱨᱦᱚᱸ ᱟᱢ ᱦᱚᱸ ᱩᱱᱟᱹᱜ ᱢᱟᱱᱮ ᱢᱤᱫ ᱛᱷᱟᱹᱨᱤ ᱵᱩᱨᱩ ᱪᱩᱨᱩᱢ ᱞᱩ ᱠᱟᱣᱫᱮ ᱫᱚ᱾ ᱟᱫᱚ ᱵᱮᱥ ᱞᱮᱠᱟ ᱵᱤᱭᱟ ᱥᱮ ᱤᱱᱟᱹ ᱠᱷᱟᱱ ᱡᱟᱦᱟᱱᱟᱜ ᱠᱟᱹᱢᱤ ᱠᱚ ᱞᱚᱜᱚᱱ ᱫᱷᱟᱨᱟᱭ ᱠᱟᱹᱢᱤᱭᱟ᱾ ᱪᱮᱫ ᱡᱟᱦᱟᱱᱟᱜ ᱠᱟᱹᱢᱤ ᱫᱟᱲᱮᱭᱟᱜᱼᱟ ᱢᱟᱥᱮ ᱱᱩᱭ ᱫᱚ? ᱱᱩᱭ ᱫᱚ ᱦᱩᱭᱩᱜ ᱠᱟᱱᱟ ᱯᱟᱴᱟᱜᱚᱜ ᱠᱚᱲᱟ, ᱢᱟᱱᱮ ᱦᱤᱨᱳ ᱠᱚ, ᱦᱤᱨᱳᱭᱤᱱ ᱠᱚ, ᱰᱮᱱᱥᱟᱨ ᱠᱚᱫᱚ ᱟᱹᱣᱨᱤ ᱠᱚ ᱦᱤᱡᱩᱜ ᱨᱮᱜᱮ ᱯᱟᱴᱟᱜᱚᱜᱤᱡ ᱜᱮ ᱢᱟᱲᱟᱝ ᱮ ᱦᱮᱡ ᱟᱠᱟᱱᱟ᱾ ᱛᱤᱱᱟᱹᱜ ᱠᱚᱲᱟ ᱱᱟᱦᱟᱜ ᱱᱚᱣᱟ ᱡᱟᱛᱨᱟ ᱯᱟᱴᱮ ᱫᱟᱹᱲ ᱞᱟᱹᱜᱤᱫ ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ ᱵᱟᱲᱟᱭ᱾ ᱟᱸᱡᱚᱢᱮᱫ ᱠᱟᱱᱟ ᱥᱮ? ᱚᱠᱟ ᱞᱮᱠᱟᱭ ᱥᱤᱨᱩᱜᱮᱜᱼᱟ, ᱢᱟᱱᱮ ᱥᱩᱨ ᱦᱚᱸ ᱵᱟᱭ ᱥᱩᱨᱩᱜ ᱠᱟᱱᱟ᱾ ᱜᱚᱝᱠᱮ, ᱡᱟᱦᱟᱱᱟᱜ ᱫᱚ ᱡᱟᱦᱟᱱᱟᱜ ᱜᱮ, ᱡᱚᱢ ᱡᱚᱛ ᱟᱞᱚᱵᱤᱱ ᱢᱮᱛᱟᱹᱧᱟ ᱥᱮ᱾ ᱤᱧ ᱫᱚ, ᱤᱧ ᱡᱚᱢ ᱢᱟᱱᱮ ᱥᱮ ᱤᱧ ᱵᱮᱥ ᱴᱷᱤᱠ ᱤᱧ ᱥᱴᱮᱡᱽ ᱠᱚᱧ ᱯᱷᱤᱴᱤᱝ ᱫᱟᱲᱮᱭᱟᱜᱼᱟ ᱥᱮ? ᱱᱩᱠᱩ ᱮᱠᱴᱚᱨ ᱠᱚᱢᱟ ᱛᱟᱭᱚᱢ ᱛᱮ, ᱤᱧ ᱢᱟᱲᱟᱝ ᱥᱴᱮᱡᱽ ᱤᱧ ᱯᱷᱤᱴᱤᱝᱟ, ᱛᱚᱵᱮ ᱛᱚ ᱱᱩᱠᱩ ᱫᱚ ᱡᱟᱛᱨᱟᱭᱟᱠᱚ ᱥᱮ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱟᱞᱚᱢ ᱵᱚᱪᱚᱲ ᱵᱚᱪᱚᱲᱚᱜᱼᱟ᱾ ᱟᱢᱟᱜ ᱵᱚᱪᱚᱲ ᱫᱚ ᱰᱷᱮᱨᱤᱧ ᱟᱸᱡᱚᱢ ᱠᱟᱜ᱾ ᱩᱱᱠᱩ ᱛᱤᱱᱟᱹᱜ ᱪᱚ ᱜᱤᱫᱽᱨᱟᱹ ᱛᱮᱦᱮᱧ ᱠᱚ ᱦᱤᱡᱩᱜ ᱠᱟᱱᱟ, ᱯᱷᱳᱱ ᱞᱮᱜᱼᱟ ᱠᱚ᱾ ᱦᱚᱸ᱾ ᱠᱷᱟᱹᱞᱤ ᱠᱚ ᱦᱤᱡᱩᱜ ᱠᱟᱱᱟ ᱥᱮ ᱠᱷᱟᱹᱞᱤ ᱠᱚ ᱦᱤᱡᱩᱜ ᱠᱟᱱᱟ? ᱟᱢ ᱱᱚᱣᱟ ᱛᱤᱱᱟᱹᱜ ᱜᱟᱱ ᱯᱩᱭᱥᱟᱹ ᱢᱮᱱᱟᱜᱼᱟ? ᱵᱮᱥ ᱴᱷᱤᱠ ᱵᱟᱢ ᱨᱚᱯᱚᱲ ᱠᱮᱫ ᱠᱚᱣᱟ ᱜᱚᱝᱠᱮ, ᱥᱟᱹᱨᱤ ᱥᱮ ᱠᱷᱟᱹᱞᱤ, ᱵᱟᱠᱷᱟᱱ ᱱᱚᱣᱟ ᱵᱮᱠᱟᱨᱚᱜᱼᱟ, ᱱᱚᱣᱟ ᱪᱮᱫ ᱠᱚ ᱧᱟᱢ ᱭᱟ, ᱵᱟᱝ ᱵᱮᱠᱟᱨᱚᱜᱼᱟ᱾ ᱦᱟᱯᱮ ᱟᱨᱦᱚᱸ ᱚᱠᱚᱭ ᱪᱚᱠᱚ ᱯᱷᱳᱱ ᱠᱮᱫ᱾ ᱱᱚᱣᱟ 410 ᱴᱟᱠᱟ ᱢᱮᱱᱟᱜᱼᱟ, ᱡᱟᱜᱮ ᱥᱚᱫᱟ ᱜᱮ ᱢᱮᱱᱟᱜᱼᱟ᱾ ᱟᱪᱪᱷᱟ, ᱟᱪᱪᱷᱟ᱾ ᱦᱚᱸ, ᱦᱚᱸ᱾ ᱱᱚᱰᱮ ᱫᱚᱦᱚᱭ ᱵᱤᱱ, ᱟᱹᱣᱨᱤᱧ ᱟᱹᱨᱩᱵᱚᱜᱼᱟ᱾ ᱦᱚᱸ, ᱴᱷᱤᱠ᱾ ᱟᱵᱚ ᱢᱟ ᱚᱠᱚᱭ ᱠᱚ ᱯᱷᱳᱱ ᱠᱮᱫᱼᱟ? ᱟᱪᱪᱷᱟ, ᱟᱪᱪᱷᱟ, ᱢᱟ ᱪᱟᱞᱟᱜ ᱢᱮ, ᱦᱳᱭ᱾ ᱦᱚᱸ, ᱜᱚᱝᱠᱮ᱾ ᱦᱳᱭ, ᱛᱚ᱾ ᱚ, ᱦᱳᱭ, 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 ᱜᱚᱝᱠᱮ, ᱡᱚᱦᱟᱨ ᱜᱮ, ᱡᱚᱦᱟᱨ ᱜᱮ, ᱡᱚᱦᱟᱨ᱾ ᱦᱳᱭ, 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 ᱟᱹᱞᱤᱧ ᱜᱮᱞᱤᱧ ᱞᱟᱹᱭᱮᱫᱼᱟ᱾ ᱚᱠᱟ ᱠᱷᱚᱱᱟᱜ? ᱚ, ᱫᱷᱟᱱᱵᱟᱫᱽ᱾ ᱦᱚᱸ, ᱢᱟᱥᱮ ᱞᱟᱹᱭ ᱵᱤᱱ᱾ ᱜᱚᱝᱠᱮ, ᱟᱸᱡᱚᱢ ᱵᱤᱱ, ᱟᱫᱚ ᱱᱚᱰᱮ ᱢᱟ ᱟᱞᱮ ᱢᱟᱞᱮ ᱥᱟᱺᱜᱤᱧ ᱜᱮᱭᱟ᱾ ᱟᱪᱪᱷᱟ, ᱚᱸᱰᱮ ᱞᱩᱜᱩ ᱵᱩᱨᱩ ᱫᱚ ᱵᱟᱯᱮ ᱠᱩᱥᱤᱭᱟᱫᱮᱭᱟ? ᱚ ᱦᱚ, ᱟᱹᱰᱤ ᱜᱟᱱᱮ ᱨᱮᱴᱮᱜᱼᱟ, ᱮᱱᱛᱮ ᱨᱮᱦᱚᱸ᱾ ᱚ ᱦᱚ, ᱦᱳᱭ, ᱟᱫᱚ ᱟᱞᱮ ᱡᱩᱫᱤ ᱯᱮ ᱠᱩᱥᱤᱭᱟᱞᱮ ᱠᱟᱱᱟ, ᱟᱞᱮ ᱦᱚᱸ ᱤᱱᱟᱹᱜ ᱜᱟᱱ ᱜᱮ ᱱᱟᱜ ᱯᱟᱲᱟᱜᱼᱟ, ᱟᱯᱮ ᱚᱸᱰᱮ ᱛᱤᱱᱟᱹᱜ ᱮ ᱞᱟᱹᱭᱟᱯᱮ ᱠᱟᱱᱟ᱾ ᱟᱫᱚ ᱱᱩᱱᱟᱹᱜ ᱡᱷᱟᱹᱞ ᱠᱷᱚᱱ ᱡᱮᱦᱮᱛᱩ ᱞᱮ ᱪᱟᱞᱟᱜᱼᱟ᱾ ᱚ ᱦᱚ, ᱴᱷᱤᱠ ᱜᱮᱭᱟ, ᱛᱚᱵᱮ ᱦᱤᱡᱩᱜ ᱛᱟᱵᱚᱱ ᱯᱮ, ᱟᱫᱚ ᱮᱜᱽᱨᱤᱢᱮᱱᱴ ᱟᱵᱚᱱ ᱟᱫᱚ᱾ ᱦᱚ, ᱴᱷᱤᱠ ᱜᱮᱭᱟ, ᱴᱷᱤᱠ ᱜᱮᱭᱟ ᱜᱚᱝᱠᱮ, ᱢᱟ, ᱢᱟ, ᱡᱚᱦᱟᱨ ᱜᱮ᱾ ᱞᱟᱹᱭᱮᱫ ᱛᱟᱦᱮᱸ ᱫᱚᱠᱚ ᱦᱤᱡᱩᱜ ᱟᱠᱚ ᱦᱟᱸᱜ᱾ ᱛᱮᱦᱮᱧ ᱜᱮ? ᱦᱳᱭ, ᱛᱮᱦᱮᱧ ᱜᱮ᱾ ᱮᱱᱟ ᱤᱭᱟᱹ ᱫᱚ ᱦᱤᱡᱩᱜᱼᱟᱭ ᱥᱮ ᱵᱟᱝᱟ? ᱨᱟᱹᱦᱤ, ᱚᱠᱚᱭ? ᱨᱟᱹᱦᱤ᱾ ᱩᱱᱤ ᱦᱤᱡᱩᱜᱼᱟᱭ᱾ ᱦᱤᱡᱩᱜᱼᱟᱭ? ᱟᱸᱡᱚᱢ ᱢᱮ ᱫᱤ, ᱦᱮᱸ᱾ ᱩᱱᱤ ᱢᱟ ᱪᱮᱛᱟ ᱠᱚ ᱥᱟᱭᱤᱰ ᱠᱟᱫᱮ, ᱟᱢ ᱜᱮ ᱱᱤᱭᱟᱹ ᱞᱮᱠᱟ ᱨᱮᱠᱚ ᱢᱮᱱᱮᱫ ᱢᱮᱭᱟ᱾ ᱤᱧ ᱠᱚ ᱢᱮᱱᱤᱧ ᱠᱟᱱᱟ? ᱟᱨ ᱵᱟ ᱪᱮᱛᱟ᱾ ᱮ ᱱᱟ᱾ ᱤᱨᱟᱹ ᱫᱚ᱾ ᱮᱱᱟ ᱨᱚᱯᱚᱲ ᱟᱸᱡᱚᱢ ᱞᱮᱫ ᱠᱚᱣᱟ ᱪᱮᱛᱟ, ᱢᱩᱞᱩᱠ ᱪᱟᱸᱫ ᱟᱢ ᱥᱟᱞᱟᱜ ᱫᱚᱠᱚ ᱦᱤᱨᱟᱹ ᱞᱟᱜᱟ᱾ ᱟᱨ ᱤᱧ ᱥᱟᱞᱟᱜ ᱮᱢ ᱵᱟᱲᱟᱭᱟ? ᱤᱧ ᱥᱟᱞᱟᱜ ᱢᱟ ᱢᱚᱫᱚᱱ ᱠᱚ ᱫᱚᱦᱚ ᱠᱟᱫᱮᱭᱟ, ᱚᱱᱟᱧ ᱜᱟᱱ ᱜᱚᱫᱟ ᱥᱮ ᱵᱟᱝᱟ᱾ ᱢᱚᱫᱚᱱ? ᱦᱳᱭ᱾ ᱟᱨ ᱤᱧ ᱥᱟᱞᱟᱜ ᱫᱚ ᱢᱩᱞᱩᱠ ᱪᱟᱸᱫ? ᱟᱨ ᱵᱟ ᱪᱮᱛᱟ᱾ ᱮ ᱱᱟ, ᱟᱨ ᱤᱭᱟᱹ ᱫᱚ ᱱᱟ, ᱵᱷᱤᱞᱤᱭᱟᱱ ᱫᱚ ᱱᱚᱣᱟ ᱚᱠᱚᱭ? ᱵᱷᱤᱞᱤᱭᱟᱱ ᱵᱟ? ᱦᱳᱭ᱾ ᱯᱚᱱᱰᱤᱛ᱾ ᱟᱨ ᱵᱟ ᱪᱮᱛᱟ᱾ ᱮ ᱱᱟ, ᱩᱱᱤ ᱫᱚ ᱟᱫᱚ ᱥᱮᱨᱮᱧ ᱠᱚᱭ ᱵᱟᱹᱜᱤ ᱠᱮᱜᱼᱟ? ᱵᱟᱹᱜᱤ ᱠᱮᱜᱼᱟᱭ, ᱱᱤᱭᱟᱹ ᱫᱚ ᱮᱴᱟᱜ ᱨᱩᱞ ᱠᱚ ᱮᱢ ᱠᱟᱣᱫᱮᱭᱟ᱾ ᱟᱫᱚ ᱪᱮᱫ ᱱᱟ, ᱤᱭᱟᱹ ᱯᱩᱭᱥᱟᱹ ᱠᱚ ᱵᱟᱝ ᱯᱚᱥᱟᱣ ᱫᱮᱭᱟ ᱥᱮ ᱪᱮᱫ? ᱵᱟᱭ ᱯᱚᱥᱟᱣ ᱞᱮᱫᱮ ᱫᱚ ᱪᱮᱫ? ᱮ ᱱᱟ, ᱚᱱᱠᱟᱱ ᱠᱟᱛᱷᱟ᱾ ᱤᱭᱟᱹᱢ ᱵᱟᱲᱟᱭᱟ ᱥᱮ? ᱪᱮᱫ? ᱨᱟᱹᱦᱤ ᱫᱤᱫᱤ? ᱦᱮᱸ᱾ ᱨᱟᱹᱦᱤ ᱫᱤᱫᱤ ᱢᱟ ᱵᱟᱦᱟᱫᱩᱨ ᱥᱟᱞᱟᱜ ᱠᱚ ᱮᱢᱟᱭ ᱠᱟᱱᱟ᱾ ᱦᱮᱸ᱾ ᱦᱮᱸ᱾ ᱮ ᱱᱟ, ᱦᱤᱨᱳᱭᱤᱱ ᱫᱚ ᱵᱟᱹᱜᱤ ᱠᱮᱜᱼᱟ ᱩᱱᱤ ᱦᱚᱸ ᱵᱟᱝ? ᱦᱤᱨᱳᱭᱤᱱ ᱵᱟᱹᱜᱤ ᱠᱮᱜᱼᱟ ᱱᱟ᱾ ᱟᱫᱚ ᱠᱚᱢᱮᱰᱤ ᱠᱚᱨᱟᱣ ᱵᱟᱝ? ᱩᱱᱤ ᱠᱚᱨᱟᱣ ᱥᱟᱱᱟᱭᱮ ᱠᱟᱱᱟ ᱵᱟᱦᱟᱫᱩᱨ ᱥᱟᱞᱟᱜ᱾ ᱚ ᱦᱚ᱾ ᱢᱮᱱᱟ, "ᱤᱧ ᱫᱚ ᱵᱟᱦᱟᱫᱩᱨ ᱥᱟᱞᱟᱜ ᱤᱧ ᱠᱚᱨᱟᱣᱟ᱾" ᱟᱪᱪᱷᱟ, ᱟᱪᱪᱷᱟ, ᱱᱚᱝᱠᱟ ᱠᱟᱛᱷᱟ᱾ ᱦᱳᱭ, ᱟᱨ ᱤᱭᱟᱹᱢ ᱵᱟᱲᱟᱭᱟ ᱥᱮ ᱵᱟᱝ? ᱦᱮᱸ᱾ ᱤᱭᱟᱹ ᱟᱵᱚ ᱱᱩᱭ, ᱤᱭᱟᱹ, ᱥᱮᱨᱮᱧᱮᱜᱼᱟ ᱠᱚ᱾ ᱥᱮᱨᱮᱧ? ᱚᱠᱚᱭ ᱥᱤᱝᱜᱟᱨ ᱫᱚᱠᱚ ᱟᱹᱜᱩᱭᱮ ᱠᱟᱱᱟ? ᱚᱠᱚᱭ ᱠᱚ ᱟᱹᱜᱩᱭᱮ ᱠᱟᱱᱟ? ᱦᱮᱸ? ᱨᱚᱢᱮᱥ᱾ ᱮᱱᱟ ᱩᱱᱤ ᱢᱟ ᱦᱟᱲᱟᱢ ᱪᱟᱵᱟᱭᱮᱱ ᱫᱚ᱾ ᱮᱱᱟ ᱦᱟᱲᱟᱢ ᱮᱱᱠᱷᱟᱱ ᱫᱚ ᱪᱤᱠᱟᱹᱭᱮᱱᱟ? ᱡᱟᱦᱟᱸ ᱛᱤᱱᱟᱹᱜ ᱦᱟᱲᱟᱢᱚᱜ ᱠᱟᱱᱟ ᱥᱮ, ᱚᱱᱟ ᱥᱮᱨᱮᱧ ᱴᱚᱱ ᱯᱩᱨᱟᱹ ᱱᱟᱱᱦᱟ ᱪᱮ, ᱯᱩᱨᱟᱹ ᱪᱚᱨᱚᱠ᱾ ᱪᱮᱫ ᱪᱚᱨᱚᱠ ᱵᱟ ᱥᱮ? ᱯᱩᱨᱟᱹ ᱪᱚᱨᱚᱠ ᱮ ᱥᱮᱨᱮᱧ᱾ ᱛᱚᱵᱮ ᱱᱤᱭᱟᱹ ᱫᱮᱠᱷᱟ ᱯᱟᱹᱴᱤ ᱯᱩᱨᱟᱹ ᱟᱹᱰᱤ ᱡᱳᱨᱮ ᱫᱟᱹᱲ ᱛᱟᱵᱚᱱᱟ ᱵᱟ᱾ ᱯᱩᱨᱟᱹᱭ ᱫᱟᱹᱲᱟ ᱥᱮ᱾ ᱱᱤᱭᱟᱹ ᱫᱷᱟᱣ ᱫᱚ ᱟᱵᱚᱣᱟᱜ ᱯᱟᱹᱴᱤ ᱜᱮ ᱱᱚᱢᱵᱚᱨ 1 ᱨᱮ ᱛᱟᱦᱮᱱᱟ ᱵᱟ ᱥᱮ? ᱦᱮᱸ, ᱯᱩᱨᱟᱹ ᱱᱚᱢᱵᱚᱨ 1 ᱨᱮ᱾ ᱦᱮᱸ᱾ ᱵᱟᱰᱟᱭᱟᱢ ᱥᱮ? ᱦᱮᱸ᱾ ᱢᱟᱹᱞᱤᱠᱮ ᱯᱷᱳᱱ ᱞᱮᱜᱼᱟ᱾ ᱦᱮᱸ᱾ ᱢᱮᱱᱮᱜᱼᱟ ᱫᱩᱨᱜᱟᱹ ᱯᱩᱡᱟᱹ ᱨᱮᱜᱮ 17ᱴᱤ ᱜᱟᱱ ᱠᱚᱞ ᱵᱚᱱ ᱧᱟᱢᱟ᱾ ᱦᱮᱸ, ᱥᱟᱹᱨᱤ᱾ ᱚᱠᱟᱛᱮ? ᱚᱠᱟᱛᱮ ᱵᱟ? ᱟᱨ ᱨᱟᱱᱩ ᱚᱠᱟᱛᱮ? ᱟᱹᱞᱤᱧ ᱫᱚ ᱠᱮᱢᱯ ᱞᱤᱧ ᱪᱟᱞᱟᱜ ᱠᱟᱱᱟ, ᱨᱤᱦᱟᱨᱥᱮᱞ᱾ ᱪᱮᱫ? ᱟᱨᱚ? ᱥᱴᱟᱨᱴ ᱜᱚᱫ ᱮᱱᱟ᱾ ᱦᱮᱸ, ᱨᱤᱦᱟᱨᱥᱮᱞ ᱥᱴᱟᱨᱴ ᱟᱜ ᱛᱟᱞᱮ ᱞᱟᱜᱟᱜ ᱠᱟᱱᱟ᱾ ᱟᱨ ᱟᱯᱮ ᱫᱚ? ᱟᱞᱮ ᱢᱟ ᱚᱱᱟᱜᱮ᱾ ᱟᱯᱮ ᱫᱚ ᱚᱠᱟ ᱯᱟᱹᱴᱤ ᱯᱮ ᱪᱟᱞᱟᱜ ᱠᱟᱱ ᱛᱮ? ᱟᱞᱮ ᱟᱨ ᱢᱤᱫᱴᱤᱡ ᱱᱟᱣᱟ ᱯᱟᱹᱴᱤ ᱟᱞᱮ ᱫᱚ᱾ ᱱᱟᱣᱟ ᱯᱟᱹᱴᱤ? ᱦᱳᱭ᱾ ᱟᱨ ᱟᱢ ᱫᱚ? ᱤᱧ ᱢᱟ ᱚᱱᱮ ᱢᱟᱨᱮ᱾ ᱢᱟᱱᱮ ᱡᱟᱨᱯᱟ ᱨᱮᱜᱮ? ᱡᱟᱨᱯᱟ ᱨᱮᱜᱮ ᱦᱳᱭ᱾ ᱮ ᱦᱮ᱾ ᱵᱟᱹᱧ ᱵᱟᱲᱟᱭ ᱛᱮ᱾ ᱚᱦᱚᱸ᱾ ᱤᱧ ᱫᱚ ᱚᱱᱟ ᱨᱮᱜᱮ ᱢᱤᱱᱟᱹᱧᱟ᱾ ᱡᱟ ᱦᱳ, ᱟᱢ ᱫᱚ ᱵᱷᱟᱹᱜᱤ ᱵᱟᱥᱮ, ᱢᱟᱨᱮ ᱯᱟᱹᱴᱤ ᱨᱮ, ᱟᱞᱮ ᱱᱟᱣᱟ ᱯᱟᱹᱴᱤ ᱞᱮ ᱪᱟᱞᱟᱜ ᱠᱟᱱᱟ᱾ ᱱᱟᱣᱟ ᱯᱟᱹᱴᱤ ᱢᱟ ᱱᱟᱣᱟ ᱯᱟᱹᱴᱤ, ᱪᱮᱫ ᱧᱩᱛᱩᱢ ᱪᱮᱫ? ᱞᱟᱹᱭ ᱵᱤᱱ ᱥᱮ᱾ ᱫᱩᱞᱟᱹᱲ ᱪᱮᱛᱟᱱ ᱫᱩᱞᱟᱹᱲ᱾ ᱫᱩᱞᱟᱹᱲ ᱪᱮᱛᱟᱱ ᱫᱩᱞᱟᱹᱲ᱾ ᱱᱚᱣᱟ ᱯᱮ ᱡᱟᱛᱨᱟᱭᱟ? ᱵᱟᱝᱟ᱾ ᱟᱫᱚ? ᱟᱞᱮ ᱚᱱᱟ ᱫᱚ ᱦᱩᱭᱩᱜ ᱠᱟᱱᱟ ᱯᱟᱹᱴᱤ ᱧᱩᱛᱩᱢ᱾ ᱚ ᱦᱚ, ᱯᱟᱹᱴᱤ ᱧᱩᱛᱩᱢ᱾ ᱦᱳᱭ᱾ ᱡᱟᱛᱨᱟ ᱧᱩᱛᱩᱢ ᱫᱚ ᱵᱟᱝ ᱠᱟᱱᱟ? ᱵᱟᱝ, ᱫᱩᱞᱟᱹᱲ ᱪᱮᱛᱟᱱ ᱫᱩᱞᱟᱹᱲ ᱚᱯᱮᱨᱟ᱾ ᱚ ᱦᱚ, ᱤᱧ ᱫᱚ ᱪᱮᱫ ᱡᱟᱛᱨᱟᱭᱟ ᱯᱮ ᱚᱱᱟ ᱫᱩᱞᱟᱹᱲ ᱪᱮᱛᱟᱱ ᱫᱩᱞᱟᱹᱲ? ᱵᱟᱝ, ᱪᱟᱸᱫᱩ, ᱦᱳᱭ? ᱟᱢ ᱫᱚ ᱪᱮᱫ ᱨᱳᱞ ᱠᱚ ᱮᱢ ᱠᱟᱜ ᱢᱮᱭᱟ? ᱤᱧ? ᱦᱳᱭ? ᱤᱧ ᱫᱚ ᱵᱷᱤᱞᱤᱭᱟᱱ᱾ ᱵᱷᱤᱞᱤᱭᱟᱱ? ᱟᱨ ᱫᱟᱠᱟ ᱪᱚᱸᱫᱟ᱾ ᱵᱟᱨᱭᱟ ᱨᱳᱞ ᱤᱧ ᱦᱟᱛᱟᱣ ᱠᱟᱜᱼᱟ᱾ ᱵᱷᱤᱞᱤᱭᱟᱱ ᱫᱟᱠᱟ ᱪᱚᱸᱫᱟ ᱥᱤᱱ ᱢᱮᱱᱟᱜ ᱛᱟᱭᱟ ᱥᱮ? ᱢᱟᱱᱮ ᱰᱤᱭᱩᱴᱤ? ᱵᱟᱝᱟ, ᱢᱟᱱᱮ ᱰᱤᱭᱩᱴᱤ᱾ ᱵᱷᱤᱞᱤᱭᱟᱱ ᱨᱮ ᱫᱟᱠᱟ ᱪᱚᱸᱫᱟ ᱫᱚ ᱵᱟᱹᱧ ᱫᱟᱠᱟ ᱪᱚᱸᱫᱟᱭᱟ᱾ ᱯᱩᱭᱥᱟᱹ ᱫᱚ ᱰᱷᱮᱨ ᱧᱚᱜ ᱧᱟᱢᱟ᱾ ᱦᱳᱭ, ᱵᱟᱨᱭᱟ ᱥᱤᱱ ᱦᱟᱛᱟᱣ ᱠᱟᱜ, ᱢᱟᱱᱮ ᱵᱷᱤᱞᱤᱭᱟᱱ ᱦᱚᱸᱧ ᱠᱚᱨᱟᱣᱟ ᱟᱨ ᱫᱟᱠᱟ ᱦᱚᱸᱧ ᱪᱚᱸᱫᱟ ᱟᱠᱚᱣᱟ᱾ ᱟᱪᱪᱷᱟ, ᱟᱪᱪᱷᱟ, ᱟᱹᱰᱤ ᱢᱟᱱᱮ ᱱᱟᱯᱟᱭ᱾ ᱰᱚᱵᱚᱞ ᱫᱚᱨᱢᱟ ᱥᱮ ᱱᱚᱰᱮ᱾ ᱦᱮᱸ, ᱟᱪᱪᱷᱟ, ᱟᱪᱪᱷᱟ᱾ ᱪᱚᱞᱚ, ᱟᱹᱞᱤᱧ ᱠᱟᱹᱴᱤᱡ ᱠᱮᱢᱯ ᱤᱫᱤ ᱦᱚᱴᱚ ᱠᱟᱹᱞᱤᱧ᱾ ᱦᱳᱭ, ᱠᱮᱢᱯ ᱵᱤᱱ ᱪᱟᱞᱟᱜᱼᱟ? ᱦᱳᱭ, ᱮᱠᱞᱟ ᱜᱮᱢ ᱪᱟᱞᱟᱜ ᱠᱟᱱᱟ ᱵᱟᱝ? ᱤᱫᱤ ᱦᱚᱴᱚ ᱠᱟᱹᱞᱤᱧ ᱢᱮ᱾ ᱦᱳᱭ᱾ ᱵᱟᱝᱟ, ᱵᱟᱝᱟ, ᱵᱟᱝᱟ᱾ ᱟᱞᱮ ᱩᱱᱠᱩ ᱰᱮᱱᱥᱚᱨ ᱠᱩᱲᱤ ᱠᱚᱠᱚ ᱧᱮᱞ ᱞᱤᱧ ᱠᱷᱟᱱ ᱤᱧ ᱱᱟᱜ ᱠᱚ ᱚᱸᱰᱮ ᱠᱚ ᱢᱤᱛᱟᱹᱧᱟ, "ᱟᱢ ᱫᱚ ᱦᱟᱹᱱᱠᱩ ᱯᱟᱹᱴᱤ ᱨᱮᱱᱮᱢ ᱞᱟᱫᱮ ᱵᱟᱲᱟᱭᱮᱫ ᱠᱚᱣᱟ ᱟᱨ ᱱᱚᱰᱮ ᱠᱷᱟᱱ ᱫᱚ ᱟᱞᱮᱢ ᱤᱭᱟᱹᱜ ᱜᱮᱭᱟ᱾" ᱵᱟᱝᱟ, ᱵᱟᱝᱟ, ᱮ ᱵᱟᱯ ᱨᱮ, ᱱᱮᱛᱟᱨ ᱫᱚ ᱱᱟᱜ ᱟᱹᱰᱤ ᱜᱚᱨᱚᱵᱮ ᱫᱮᱠᱷᱟᱣ ᱟᱹᱰᱤ ᱜᱚᱨᱚᱵ ᱮᱱᱟ ᱱᱩᱭ ᱫᱚ᱾ ᱵᱟᱝᱟ, ᱚᱱᱟ ᱜᱚᱨᱚᱵ ᱠᱟᱛᱷᱟ ᱫᱚ ᱵᱟᱝᱟ, ᱢᱟᱱᱮ ᱦᱟᱸᱰᱮ ᱩᱱᱠᱩ ᱟᱞᱮᱨᱮᱱ ᱯᱟᱹᱴᱤ ᱨᱮᱱ ᱠᱚ ᱧᱮᱞ ᱞᱤᱧ ᱠᱷᱟᱱ ᱟᱹᱰᱤ ᱠᱷᱟᱨᱟᱯ ᱠᱚ ᱨᱟᱹᱜᱤᱜ ᱟᱠᱚ ᱦᱟᱸᱜ᱾ ᱦᱳᱭ, ᱦᱳᱭ᱾ ᱦᱳᱭ᱾ ᱞᱚᱵ ᱥᱤᱱ ᱠᱚᱨᱮ ᱱᱟᱜ ᱵᱟᱠᱚ ᱮᱱᱮᱡᱟ ᱟᱢ ᱥᱟᱞᱟᱜ᱾ ᱞᱚᱵ ᱥᱤᱱ ᱠᱟᱛᱷᱟ ᱫᱚ ᱵᱟᱝᱟ᱾ ᱟᱫᱚ ᱪᱮᱫ? ᱱᱤᱛᱚᱜ ᱫᱚ ᱵᱟᱹᱭᱨᱤ ᱠᱟᱱᱟ᱾ ᱪᱚᱞᱚ ᱢᱟ, ᱪᱚᱞᱚ, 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 ᱪᱚᱞᱚ᱾ ᱭᱟ, ᱱᱚᱣᱟ ᱫᱚᱠᱟᱱ ᱦᱚᱸ ᱵᱚᱱᱫ ᱭᱟ ᱞᱟᱝ ᱦᱮᱡ ᱧᱟᱢ ᱠᱮᱫ ᱫᱚ᱾ ᱦᱟᱛᱟᱣ ᱨᱮᱱᱟᱜ ᱛᱟᱦᱮᱸ ᱞᱮᱱ ᱛᱤᱧ᱾ ᱮ ᱵᱟᱯᱟ, ᱤᱧ ᱢᱟ ᱥᱟᱵᱚᱱ ᱯᱷᱟᱵᱚᱱ ᱠᱚ ᱤᱫᱤ ᱛᱚᱨᱟ ᱦᱩᱭ ᱠᱚᱜᱼᱟ ᱦᱩᱱᱟᱹᱝ᱾ ᱦᱳᱭ, ᱤᱧ ᱦᱚᱸ ᱚᱱᱟ ᱫᱚᱛᱚ ᱥᱟᱯᱷᱟ ᱥᱟᱵᱚᱱ ᱠᱚ, ᱥᱮᱢᱯᱩ ᱠᱚ ᱵᱩᱡᱷᱟᱹᱣ᱾ ᱢᱤᱫ ᱫᱷᱟᱣ ᱨᱮᱞᱟᱝ ᱤᱫᱤ ᱛᱚᱨᱟ ᱠᱮᱭᱟ, ᱢᱤᱫ ᱫᱷᱟᱣ ᱪᱟᱞᱟᱣ ᱮᱱ ᱠᱷᱟᱱ ᱚᱸᱰᱮ ᱦᱟᱸᱜ ᱢᱟᱹᱞᱤᱠ ᱠᱟᱹᱢᱤ ᱮᱢᱟ ᱞᱟᱝᱟᱭ᱾ ᱦᱮᱸ᱾ ᱵᱟᱭ ᱚᱰᱚᱠ ᱦᱚᱪᱚ ᱟᱞᱟᱝᱟᱭ ᱦᱟᱸᱜ᱾ ᱟᱫᱚ? ᱛᱚ, ᱟᱹᱰᱤ ᱢᱩᱥᱠᱤᱞ ᱟᱱᱟ᱾ ᱪᱟᱹᱵᱤ ᱢᱟ ᱵᱟᱭ ᱪᱟᱹᱵᱤ ᱠᱟᱜ᱾ ᱦᱟᱹᱱᱤᱭᱟ᱾ ᱟᱠᱟᱥ ᱫᱟᱢ ᱥᱮᱴᱮᱨ ᱮᱱᱟ? ᱦᱳᱭ, ᱥᱮᱴᱮᱨ ᱮᱱᱟᱹᱧ᱾ ᱟᱹᱵᱤᱱ ᱫᱚ ᱛᱤᱱ ᱨᱮ? ᱟᱹᱞᱤᱧ ᱞᱤᱧ ᱦᱮᱡ ᱮᱱᱟ, ᱛᱤᱱ ᱨᱮ ᱞᱟᱹᱭᱟᱭ ᱢᱮ, ᱚᱱᱟ ᱱᱤᱭᱟᱹ ᱢᱟᱲᱟᱝ ᱵᱚᱥ ᱛᱮᱜᱮ᱾ ᱦᱳᱭ, ᱚᱱᱟ ᱢᱟᱲᱟᱝ ᱯᱟᱨᱚᱢᱮᱱ ᱫᱚ, ᱚᱱᱟ ᱵᱚᱥ᱾ ᱚ ᱦᱚᱸ, ᱱᱚᱣᱟ ᱱᱤᱛ ᱯᱟᱨᱚᱢᱮᱱ ᱫᱚ? ᱦᱳᱭ, ᱦᱳᱭ᱾ ᱚ ᱦᱚᱸ᱾ ᱭᱟ, ᱤᱧ ᱚᱱᱟ ᱛᱟᱭᱚᱢ ᱵᱚᱥ ᱛᱮ ᱦᱮᱡ ᱮᱱᱟ, ᱩᱛᱤ ᱦᱩᱛᱤ ᱨᱮᱰᱮᱫ ᱫᱚ᱾ ᱚ ᱦᱚᱸ᱾ ᱱᱟᱣᱟ ᱦᱚᱸ ᱟᱹᱰᱤ ᱨᱮᱰᱮᱫ᱾ ᱚᱱᱟ ᱦᱚᱸ ᱨᱮᱰᱮᱫ᱾ ᱟᱫᱚ ᱟᱹᱞᱤᱧ ᱫᱚ ᱛᱤᱸᱜᱩ ᱠᱟᱛᱮ᱾ ᱟᱫᱚ᱾ ᱪᱮᱛᱟᱱ ᱨᱮᱠᱚ ᱫᱩᱲᱩᱵᱮᱫ ᱞᱤᱧ ᱛᱟᱦᱮᱸᱫ᱾ ᱥᱚᱴ ᱜᱚᱡ ᱮᱢᱟᱱᱚᱜᱼᱟ ᱞᱤᱧ ᱵᱷᱟᱭᱟ᱾ ᱟᱫᱚ ᱦᱳᱭ᱾ ᱤᱧ ᱫᱚ ᱡᱟᱦᱳ ᱥᱤᱴ ᱤᱧ ᱧᱟᱢ ᱞᱮᱜᱼᱟ᱾ ᱥᱤᱴ? ᱦᱮᱸ᱾ ᱟᱢ ᱫᱚ ᱠᱚᱲᱟ ᱦᱚᱸ ᱚᱱᱠᱟ ᱜᱮᱢ ᱧᱮᱞᱚᱜᱼᱟ, ᱨᱚᱦᱮᱫ ᱛᱮᱢ ᱵᱚᱛᱚᱨ ᱜᱮᱠᱚ ᱟᱫᱚ ᱧᱮᱞᱚᱜᱼᱟ᱾ ᱨᱚᱦᱮᱫ, ᱤᱧ ᱨᱚᱦᱮᱫ ᱠᱤᱫᱤᱧ ᱠᱚᱱᱰᱟᱠᱴᱚᱨ᱾ ᱟᱪᱪᱷᱟ᱾ ᱢᱮᱛᱟᱹᱧ, "ᱥᱤᱴ ᱫᱚᱵᱚ ᱛᱚ ᱡᱤᱢ ᱢᱮ, ᱵᱟᱠᱷᱟᱱ ᱫᱚ ᱵᱟᱝ ᱟᱹᱛᱤᱧᱟ ᱤᱧ ᱫᱚ᱾" ᱟᱹᱞᱤᱧ ᱢᱟ ᱟᱹᱰᱤ ᱤᱭᱟᱹ ᱠᱮᱫᱟ, ᱜᱩᱰᱩ ᱞᱮᱠᱟ ᱜᱮ᱾ ᱦᱩᱰᱤᱧ ᱨᱮᱜᱮ ᱫᱚ᱾ ᱟᱹᱰᱤ ᱦᱳᱭ, ᱵᱷᱟᱜᱮ᱾ ᱤᱭᱟᱹ, ᱦᱮᱸ᱾ ᱪᱮᱫ ᱤᱧ ᱢᱮᱱᱮᱫ ᱛᱟᱦᱮᱸᱫ? ᱦᱮᱸ᱾ ᱭᱟ, ᱪᱮᱫ ᱞᱮᱠᱟ ᱱᱮᱥ ᱫᱚ ᱟᱹᱵᱤᱱ ᱫᱚ ᱨᱮᱴ ᱠᱚᱫᱚ? ᱨᱮᱴ? ᱦᱳᱭ᱾ ᱪᱮᱫ ᱞᱮᱠᱟ ᱦᱤᱥᱟᱹᱵ ᱵᱤᱱ ᱠᱟᱹᱢᱤ ᱠᱟᱱᱟ? ᱨᱮᱴ ᱟᱹᱞᱤᱧᱟᱜ ᱫᱚ ᱪᱮᱫ ᱨᱮᱴ? ᱤᱧ ᱫᱚ 15,000᱾ ᱦᱳᱭ᱾ ᱭᱟ, 15,000᱾ ᱟᱨ ᱟᱢ ᱫᱚ? ᱤᱧ ᱫᱚ 16᱾ 16,000᱾ 16 ᱛᱮᱨᱟ᱾ ᱦᱳᱭ, ᱤᱧ ᱫᱚ 16,000᱾ 3,000 ᱠᱚ ᱵᱟᱹᱲᱛᱤ ᱠᱟᱛᱮ᱾ ᱦᱳᱭ, 1,000᱾ ᱟᱭᱳ ᱢᱟ᱾ 14 ᱛᱮᱢ ᱛᱟᱦᱮᱸ ᱠᱟᱱᱟ᱾ ᱤᱧ ᱠᱷᱚᱡ ᱠᱚᱢ ᱛᱮ ᱯᱟᱥᱮ᱾ ᱦᱳᱭ᱾ ᱭᱟ, ᱟᱹᱵᱤᱱ ᱫᱚ ᱚᱠᱟ ᱞᱮᱠᱟᱱ ᱦᱚᱲ? ᱭᱟ, ᱟᱹᱰᱤ ᱠᱚᱢ ᱛᱮᱵᱤᱱ ᱠᱟᱹᱢᱤ ᱠᱟᱱ ᱫᱚ ᱯᱚᱥᱟᱣ ᱵᱤᱱᱟ ᱤᱱᱟᱹ ᱛᱮᱫᱚ? ᱭᱟ, ᱠᱚᱢ ᱫᱚ ᱵᱟᱝᱟ, ᱴᱷᱤᱠ ᱜᱮᱭᱟ᱾ ᱟᱹᱞᱤᱧ ᱵᱟᱝ ᱠᱚᱢ ᱵᱟᱲᱟ ᱞᱤᱧᱟ ᱵᱟᱝ ᱯᱩᱭᱥᱟᱹ ᱠᱚᱢ ᱠᱚ᱾ ᱛᱟᱯᱚᱨᱮ ᱱᱩᱠᱩ ᱨᱚᱯᱚᱲ ᱠᱚᱭᱟ ᱧᱟᱢᱚᱜ ᱫᱚ᱾ ᱦᱳᱭ, ᱦᱳᱭ᱾ ᱦᱟᱱᱟ ᱫᱷᱟᱣ ᱥᱤᱱᱜᱚ ᱨᱩᱯᱟᱹᱞᱤ ᱡᱷᱚᱛᱚᱧ ᱯᱚᱴᱟᱣ ᱞᱮᱫ ᱠᱚᱣᱟ᱾ ᱤᱧ ᱫᱚ ᱚᱱᱮ ᱠᱷᱟᱹᱭᱨᱤ᱾ ᱠᱷᱟᱹᱭᱨᱤ ᱛᱮᱫ ᱱᱩᱭ ᱢᱟ᱾ ᱠᱷᱟᱹᱭᱨᱤ ᱟᱹᱰᱤ ᱠᱚᱲᱟ ᱠᱮᱫᱮᱭᱟ᱾ ᱦᱚᱸ᱾ ᱭᱟ, ᱟᱹᱵᱤᱱ ᱡᱩᱫᱤ ᱱᱚᱣᱟ ᱯᱟᱨᱴᱤ ᱩᱱᱟᱹᱜ ᱠᱚᱢ ᱛᱮ ᱦᱮᱡ ᱠᱟᱛᱮ, ᱦᱮᱸ᱾ ᱚᱱᱟ ᱵᱚᱫᱚᱞ ᱛᱮ ᱡᱩᱫᱤ ᱯᱟᱠᱟ ᱠᱟᱹᱢᱤ ᱵᱤᱱ ᱪᱟᱞᱟᱜᱼᱟ, ᱦᱮᱸ᱾ ᱥᱟᱨ, ᱰᱮᱞᱤ 250 ᱠᱟᱛᱮ ᱨᱮᱦᱚᱸ ᱢᱟᱥᱚ ᱨᱮ ᱛᱤᱱᱟᱹᱜ ᱦᱩᱭᱩᱜ ᱠᱟᱱᱟ? ᱵᱟᱝᱟ, 300 ᱭᱟ ᱟᱞᱮ ᱥᱮᱫ᱾ ᱦᱳᱭ ᱭᱟ, 300 ᱠᱟᱛᱮ ᱨᱮᱦᱚᱸ ᱢᱟᱥᱚ ᱨᱮ ᱛᱤᱱᱟᱹᱜ ᱦᱩᱭᱱᱟ? 9000 ᱴᱟᱠᱟ᱾ 9000 ᱴᱟᱠᱟ᱾ ᱵᱚᱪᱷᱚᱨ ᱨᱮ ᱛᱤᱱᱟᱹᱜ ᱦᱩᱭᱱᱟ? ᱱᱚ ᱠᱷᱟᱱ ᱫᱚ 12 9 108, 1,08,000᱾ 1,08,000᱾ ᱦᱳᱭ᱾ ᱭᱟ, ᱟᱢ 50,000 ᱴᱟᱠᱟ ᱨᱮᱱᱟᱜ ᱯᱷᱩᱨᱛᱤ ᱢᱮ᱾ ᱦᱮᱸ᱾ ᱟᱨ 50, 60,000 ᱴᱟᱠᱟ ᱢᱟ ᱛᱟᱦᱮᱱ ᱠᱟᱱ ᱜᱮ ᱫᱚ ᱥᱮ? ᱦᱳᱭ᱾ ᱪᱮᱫ ᱭᱟ, ᱩᱱᱟᱹᱜ ᱠᱚᱢ ᱫᱚᱨᱢᱟ? ᱟᱢ ᱫᱚ ᱛᱤᱱᱟᱹᱜ ᱛᱮ ᱱᱤᱭᱟᱹ ᱫᱷᱟᱣ ᱫᱚ? ᱤᱧ? ᱦᱮᱸ? ᱤᱧ ᱫᱤᱭᱟ 1,90,000, ᱢᱟᱱᱮ 2 ᱞᱚᱠᱷᱚ ᱜᱮ ᱥᱟᱵ ᱢᱮ᱾ 1,90,000? ᱪᱤᱠᱟᱹᱛᱮ ᱯᱮ ᱨᱮᱵᱮᱱ ᱦᱚᱪᱚᱭᱮᱫ ᱠᱚᱣᱟ ᱵᱟᱭᱟ? ᱦᱳᱭ, ᱦᱳᱭ᱾ ᱤᱧ ᱭᱟ, 1,90,000 ᱞᱟᱹᱭ ᱢᱮ, ᱟᱞᱮ ᱢᱟᱞᱮ ᱛᱷᱟᱨ ᱛᱷᱟᱨᱟᱜᱼᱟ᱾ ᱤᱧ ᱦᱚᱸ᱾ ᱞᱚᱠᱷᱮ ᱥᱤᱭᱟᱢ ᱞᱟᱹᱭᱟ᱾ ᱤᱧ ᱫᱤᱭᱟ ᱵᱟᱠᱷᱟᱱ ᱵᱟᱹᱧ ᱡᱟᱛᱨᱟᱭᱟ᱾ ᱦᱮᱸ? ᱵᱟᱹᱧ ᱡᱟᱛᱨᱟᱭᱟ ᱤᱧ ᱫᱚ ᱵᱟᱠᱷᱟᱱ᱾ ᱤᱧ ᱫᱚ 15.5ᱧ ᱞᱟᱹᱭᱟᱫᱮ ᱛᱟᱦᱮᱸᱜᱼᱟ, 500 ᱠᱚ ᱠᱟᱹᱴᱤ ᱠᱤᱫᱤᱧ ᱛᱮ 15 ᱨᱮᱠᱚ ᱟᱠᱚᱴ ᱮᱱᱟ᱾ 500 ᱫᱚᱠᱚ ᱠᱟᱹᱴᱤ ᱠᱮᱫ? ᱠᱟᱹᱴᱤ ᱠᱟᱜ ᱢᱮ᱾ ᱚ ᱦᱚᱸ᱾ ᱟᱢ ᱛᱤᱱᱟᱹᱜ ᱮᱢ ᱞᱟᱹᱭᱟᱫ ᱠᱚ? ᱤᱧ ᱫᱚ ᱰᱟᱭᱨᱮᱠᱴ 16,000 ᱤᱧ 16 ᱜᱮ, ᱵᱟᱠᱚ ᱠᱟᱹᱴᱤ ᱞᱮᱫ ᱢᱮᱭᱟ᱾ ᱵᱟᱠᱚ ᱠᱟᱹᱴᱤ ᱞᱮᱫ᱾ ᱟᱯᱮ ᱫᱤᱭᱟ ᱥᱟᱹᱨᱤ ᱜᱮ ᱤᱱᱟᱹᱜ ᱠᱚᱢ ᱫᱚᱨᱢᱟ ᱛᱮ ᱤᱧ ᱫᱚ ᱟᱹᱲᱤᱥ ᱜᱤᱧ ᱵᱩᱡᱷᱟᱹᱣᱟ ᱱᱚᱝᱠᱟ ᱥᱤᱡᱤᱱ ᱨᱮᱫᱚ᱾ ᱭᱟ, ᱫᱚᱨᱢᱟ ᱠᱚᱢ ᱨᱮᱦᱚᱸ ᱱᱟᱛᱮ ᱠᱟᱹᱴᱤᱡ ᱨᱟᱹᱥᱠᱟᱹ ᱨᱚᱢᱚᱡᱽ ᱵᱩᱡᱷᱟᱹᱜᱼᱟ ᱥᱮ᱾ ᱦᱳᱭ᱾ ᱚᱱᱟ ᱠᱷᱟᱹᱛᱤᱨ ᱛᱟᱦᱮᱸ ᱫᱚ ᱵᱩᱡᱷᱟᱹᱣ᱾ ᱦᱳᱭ᱾ ᱭᱟ, ᱟᱵᱚ ᱢᱟ ᱱᱚᱝᱠᱟ, ᱦᱟᱹᱱᱤ ᱴᱩᱢᱯᱩ᱾ ᱦᱮᱸ᱾ ᱭᱟ, ᱴᱩᱢᱯᱩᱧ ᱯᱷᱳᱱ ᱟᱫᱮ ᱛᱟᱦᱮᱸᱫ, ᱩᱱᱤ ᱫᱚ 8 ᱫᱤᱱ ᱢᱟᱲᱟᱝ ᱨᱮ ᱥᱮᱴᱮᱨ ᱟᱠᱟᱱᱟᱭ᱾ ᱴᱩᱢᱯᱩ ᱫᱚ ᱥᱮᱴᱮᱨ ᱟᱠᱟᱱᱟ? ᱴᱩᱢᱯᱩ ᱫᱚᱭ ᱥᱮᱴᱮᱨ ᱦᱩᱭ ᱟᱠᱟᱱᱟᱭ᱾ ᱮ ᱵᱟᱵᱟ᱾ ᱚᱠᱚᱭ ᱦᱟᱹᱱᱤ, ᱩᱱᱤ ᱯᱮᱱᱰᱮᱞ ᱚᱠᱚᱭ ᱵᱮᱱᱟᱣ ᱫᱟ? ᱯᱮᱱᱰᱮᱞ ᱮ ᱵᱮᱱᱟᱣ ᱫᱟ, ᱩᱱᱤ ᱫᱚ 5,000᱾ ᱦᱳᱭ, 5,000᱾ 5,000 ᱢᱟᱱᱮ ᱢᱟᱥᱚ, ᱵᱚᱨᱥᱚ ᱞᱟᱥᱴ ᱨᱮ ᱴᱳᱴᱟᱞ ᱟᱡᱟᱜ ᱫᱚᱨᱢᱟ ᱫᱚ 5,000᱾ ᱦᱳᱭ᱾ ᱩᱱᱠᱩ ᱫᱚ 300 ᱠᱚ ᱮᱢᱟᱭᱟ ᱚᱠᱟ ᱢᱟᱥᱚ, ᱚᱠᱟ ᱢᱟᱥᱚ 200᱾ ᱦᱮᱸ᱾ ᱥᱩᱱᱩᱢ ᱥᱟᱵᱚᱱ ᱯᱩᱭᱥᱟᱹ, ᱦᱮᱸ᱾ ᱤᱱᱟᱹ ᱜᱮᱛᱟᱭ᱾ ᱵᱩᱡᱷᱟᱹᱣ? ᱩᱱᱤ ᱛᱚᱭ ᱛᱟᱦᱮᱸ ᱠᱟᱱᱟ, ᱟᱹᱞᱤᱧ ᱢᱟ ᱟᱨᱦᱚᱸ ᱰᱷᱮᱨ ᱜᱮᱛᱮ᱾ ᱟᱫᱚ? ᱠᱚ ᱤᱭᱟᱹ, ᱪᱚᱞᱚ, ᱤᱧ ᱵᱟᱹᱧ ᱛᱩᱯᱩ ᱠᱟᱱᱟ, ᱦᱟᱸᱰᱮ ᱪᱚᱞᱚ ᱵᱚᱱ ᱥᱮᱴᱮᱨ ᱞᱮᱱ ᱜᱮ᱾ ᱦᱮᱸ, ᱫᱚᱠᱟᱱ ᱦᱚᱸ ᱵᱚᱱᱫ ᱮᱱᱟ, ᱱᱚᱰᱮ ᱠᱷᱚᱡ ᱞᱤᱧ ᱤᱫᱤ ᱛᱚᱨᱟᱭᱟ ᱦᱩᱱᱟᱹᱝ᱾ ᱦᱮᱸ᱾ ᱦᱳᱭ, ᱭᱟ᱾ ᱦᱟᱱᱟ ᱢᱟᱲᱟᱝ ᱠᱚᱨᱮ ᱦᱚᱸ ᱵᱟᱭ ᱧᱟᱢᱚᱜᱼᱟ᱾ ᱵᱟᱭ ᱧᱟᱢᱚᱜᱼᱟ᱾ ᱧᱮᱞᱟ ᱵᱚᱱ ᱦᱟᱱᱛᱮ ᱨᱮ ᱵᱟᱠᱷᱟᱱ᱾ ᱴᱷᱤᱠ ᱜᱮᱭᱟ ᱛᱚᱵᱮ᱾ ᱦᱳ, ᱫᱮᱞᱟ ᱵᱚᱱ ᱪᱚᱞᱚ᱾ ᱦᱚᱸ᱾ ᱟᱢ ᱫᱚ ᱛᱤᱥ ᱨᱮ? ᱛᱤᱥ ᱨᱮ? ᱛᱤᱥ ᱨᱮ ᱢᱟᱱᱮ? ᱢᱤᱫ ᱦᱟᱹᱴᱤᱧ ᱦᱩᱭᱮᱱ ᱜᱮᱭᱟ᱾ ᱢᱤᱫ ᱢᱟ ᱢᱤᱫ ᱜᱷᱟᱱᱴᱟ ᱦᱩᱭᱮᱱ ᱜᱮ ᱦᱮᱡ ᱠᱟᱛᱮ᱾ ᱪᱮᱫ ᱮᱢ ᱪᱤᱠᱟᱹᱭᱟ ᱩᱱᱟᱹᱜ ᱫᱤᱱ ᱦᱮᱡ ᱠᱟᱛᱮ? ᱪᱮᱫ ᱤᱧ ᱪᱤᱠᱟᱹᱭᱟ? ᱦᱮᱸ? ᱱᱚᱰᱮ ᱦᱟᱲᱟᱢ ᱵᱩᱲᱦᱤᱧ ᱡᱚᱢᱤᱧ ᱧᱩᱭᱤᱧ, ᱟᱨ ᱢᱳᱵᱟᱭᱤᱞ ᱩᱱᱤ ᱦᱟᱲᱟᱢ, ᱢᱟᱱᱮ ᱟᱯᱮ ᱠᱷᱟᱹᱛᱤᱨ ᱵᱚᱦᱚᱜ ᱴᱮᱱᱥᱚᱱ ᱪᱟᱵᱟ ᱦᱚᱪᱚ ᱠᱤᱫᱤᱧᱟ᱾ ᱟᱞᱮ ᱠᱷᱟᱹᱛᱤᱨ? ᱪᱮᱫ ᱚᱱᱠᱟ? ᱟᱞᱮ ᱢᱟ ᱛᱮᱦᱮᱧ ᱞᱮ ᱦᱤᱡᱩᱜ ᱠᱟᱱᱟ, ᱚᱠᱟᱨᱮ ᱟᱞᱮ ᱠᱷᱟᱹᱛᱤᱨ ᱫᱚ ᱴᱮᱱᱥᱚᱱ ᱠᱟᱛᱮ? ᱟᱯᱮ, ᱚᱱᱮ ᱱᱚᱣᱟ ᱪᱮᱫ ᱠᱟᱱᱟ? ᱵᱟᱨᱭᱟ ᱵᱟᱨᱭᱟ ᱵᱮᱜᱽ᱾ ᱪᱮᱫ ᱯᱮ ᱡᱚᱢᱟ? ᱤᱧ ᱵᱟᱡᱟᱨ ᱠᱷᱚᱱ ᱡᱩᱫᱤ ᱦᱟᱱᱟ ᱪᱟᱣᱞᱮ, ᱦᱟᱱᱟ ᱵᱮᱸᱜᱟᱲ, ᱡᱤᱞ ᱠᱚ, ᱦᱟᱹᱠᱩ ᱠᱚ ᱵᱟᱹᱧ ᱟᱹᱜᱩ ᱠᱷᱟᱱ ᱪᱮᱫ ᱯᱮ ᱡᱚᱢᱟ? ᱟᱪᱪᱷᱟ, ᱟᱪᱪᱷᱟ᱾ ᱦᱟᱴ ᱯᱟᱴ ᱫᱚ ᱯᱮ ᱡᱚᱢᱟ ᱯᱮ? ᱵᱷᱟᱹᱜᱤ ᱠᱟᱹᱢᱤᱢ ᱥᱟᱵ ᱠᱟᱜᱼᱟ᱾ ᱚᱠᱟ ᱛᱮᱯᱮ ᱦᱮᱡ ᱮᱱᱟ? ᱚᱠᱟ ᱛᱮᱯᱮ ᱦᱮᱡ ᱮᱱᱟ? ᱵᱟᱞᱮ ᱡᱟᱛᱨᱟᱭᱟ ᱥᱮ ᱪᱮᱫ? ᱡᱟᱛᱨᱟ᱾ ᱟᱨ 15 ᱫᱤᱱ ᱯᱚᱨᱮ ᱯᱮ ᱦᱮᱡ ᱠᱚᱜᱼᱟ, 15 ᱛᱟᱹᱨᱤᱠᱷ ᱦᱟᱸᱰᱮ ᱩᱛᱟᱹᱨ᱾ ᱚᱠᱟᱨᱮ? ᱯᱮᱱᱰᱮᱞ ᱨᱮ? ᱦᱳᱭ, ᱯᱮᱱᱰᱮᱞ ᱨᱮ ᱫᱮᱠᱷᱟᱣ ᱫᱚ ᱦᱟᱱᱮ ᱢᱩᱥᱟᱹ ᱢᱩᱥᱟᱹ᱾ ᱦᱳᱭ, ᱟᱢᱮᱢ ᱨᱚᱲᱟ ᱱᱟ᱾ ᱟᱵᱮᱱ ᱛᱮᱦᱮᱧ ᱜᱮ? ᱴᱷᱩᱯᱩ? ᱦᱚᱸ᱾ ᱟᱢ ᱫᱚ ᱛᱤᱥ ᱨᱮ? ᱤᱧ ᱢᱤᱫ ᱦᱟᱹᱴᱤᱧ ᱦᱩᱭᱮᱱ ᱜᱮᱭᱟ᱾ ᱭᱟ, ᱛᱤᱨᱮᱢ ᱥᱟᱵ ᱠᱮᱫᱮᱭᱟ? ᱡᱷᱩᱞᱟᱹ, ᱱᱚᱣᱟ ᱟᱯᱮ ᱵᱟᱠᱷᱨᱟ ᱜᱮ ᱵᱟᱝ, ᱩᱱᱤ ᱦᱟᱲᱟᱢ ᱢᱮᱱᱮᱡᱟᱨ ᱵᱷᱮᱡᱟ ᱠᱟᱫᱤᱧ ᱫᱚ᱾ ᱚ, ᱟᱢ ᱫᱚ ᱢᱟᱱᱮ ᱢᱟᱲᱟᱝ ᱨᱮ ᱥᱮᱴᱮᱨᱟ? ᱢᱟᱲᱟᱝ ᱨᱤᱧ ᱥᱮᱴᱮᱨ ᱟᱠᱟᱱᱟ᱾ ᱢᱤᱫ ᱦᱚᱲ ᱟᱢ ᱫᱚ ᱚᱲᱟᱜ ᱫᱚ ᱱᱤᱭᱟᱹ ᱫᱷᱟᱣ ᱵᱟᱢ ᱪᱟᱞᱟᱣ ᱟᱠᱟᱱᱟ? ᱪᱟᱞᱟᱣ ᱞᱮᱱᱟᱹᱧ᱾ ᱥᱟᱸᱜᱮ ᱥᱟᱝ ᱨᱮ ᱜᱚᱢᱦᱟ ᱢᱟᱲᱟᱝ ᱨᱮᱜᱮᱢ ᱦᱮᱡ ᱜᱚᱢᱦᱟ ᱢᱟᱲᱟᱝ ᱨᱮ ᱤᱧᱟᱹᱜ ᱫᱟᱭᱤᱛᱛᱚ ᱢᱮᱱᱟᱜᱼᱟ᱾ ᱦᱮᱞᱟ᱾ ᱟᱪᱪᱷᱟ, ᱟᱨ ᱠᱤᱪᱷᱩ ᱟᱪᱪᱷᱟ᱾ ᱵᱟᱴᱟᱭ ᱜᱚᱜᱟᱭ ᱫᱟᱭᱤᱛᱛᱚ᱾ ᱮ, ᱵᱟᱫᱚᱞ, ᱧᱮᱞᱮ ᱢᱮ ᱱᱩᱭ ᱫᱚ, ᱟᱢ ᱫᱚ ᱚᱲᱟᱜ ᱫᱩᱣᱟᱹᱨ ᱠᱚᱫᱚ ᱢᱮᱱᱟᱜ ᱛᱟᱢᱟ ᱥᱮ ᱵᱟᱝ? ᱚᱲᱟᱜ ᱫᱩᱣᱟᱹᱨ ᱢᱮᱱᱟᱜ ᱨᱮᱦᱚᱸ, ᱦᱮᱞᱟ, ᱟᱵᱚᱣᱟᱜ ᱪᱟᱥ ᱫᱚ ᱱᱚᱣᱟ ᱜᱮ ᱛᱟᱵᱚᱱ, ᱡᱟᱛᱨᱟ ᱨᱮ᱾ ᱦᱟᱯᱮ, ᱦᱟᱯᱮ, ᱟᱢ ᱵᱟᱹᱵᱩ ᱟᱡ ᱫᱚ ᱵᱟᱹᱜᱤ ᱦᱚᱴᱚ ᱟᱢᱟ ᱦᱟᱯᱮ ᱱᱟᱦᱟᱜ᱾ ᱮᱠᱴᱚᱨ ᱫᱚ ᱟᱹᱣᱨᱤ ᱠᱚ ᱥᱮᱴᱮᱨᱚᱜᱼᱟ, ᱟᱡ ᱫᱚ ᱟᱡ ᱜᱮ ᱢᱟᱲᱟᱝ ᱨᱮ ᱥᱮᱴᱮᱨ ᱟᱠᱟᱱᱟ᱾ ᱭᱟ, ᱵᱟᱴᱟ ᱜᱚᱜ ᱫᱚ ᱛᱟᱭᱚᱢ ᱛᱮ ᱠᱚ ᱦᱤᱡᱩᱜᱼᱟ᱾ ᱟᱸᱡᱚᱢ, ᱟᱸᱡᱚᱢ, ᱦᱮᱞᱟ᱾ ᱤᱧ ᱡᱩᱫᱤ ᱯᱮᱱᱰᱮᱞ ᱥᱴᱮᱡ ᱵᱟᱹᱧ ᱯᱷᱤᱴᱤᱝᱟ, ᱦᱮᱞᱟ, ᱛᱚᱵᱮ ᱠᱷᱟᱱ ᱮᱠᱴᱚᱨ ᱪᱤᱠᱟᱹᱛᱮ ᱫᱮᱡᱚᱜᱼᱟ ᱞᱟᱹᱭ ᱯᱮᱥᱮ? ᱚᱱᱟ ᱟᱞᱮ ᱜᱮ ᱢᱟᱲᱟᱝ ᱥᱮ? ᱟᱫᱚ ᱛᱮᱦᱮᱧ ᱠᱷᱚᱱᱮᱢ ᱯᱷᱤᱴᱤᱝ ᱟᱞᱮᱭᱟ, ᱭᱟ, ᱨᱤᱦᱟᱨᱥᱮᱞ ᱠᱚ ᱦᱩᱭ ᱵᱟᱲᱟ ᱞᱮᱱ ᱜᱮ᱾ ᱦᱳᱭ, ᱦᱳᱭ᱾ ᱴᱷᱤᱠ ᱜᱮᱭᱟ ᱛᱚᱵᱮ, ᱦᱮᱸ? ᱫᱩ, ᱭᱟ, ᱥᱟᱵᱚᱱ ᱭᱟ, ᱤᱧ ᱢᱤᱫᱴᱮᱱ ᱟᱹᱜᱩ ᱛᱚᱨᱟᱧ ᱢᱮ᱾ ᱭᱟ, ᱦᱳᱭ, ᱤᱧ ᱦᱚᱸ ᱥᱟᱵᱚᱱ ᱭᱟ᱾ ᱤᱧ ᱫᱚ ᱱᱩᱠᱤᱱ ᱦᱟᱲᱟᱢ ᱵᱩᱲᱦᱤ ᱦᱤᱥᱟᱹᱵ ᱢᱚᱛᱚ ᱴᱟᱠᱟ ᱠᱤᱱ ᱧᱟᱢ ᱠᱟᱫᱤᱧᱟ᱾ ᱵᱟᱭ ᱦᱩᱭᱩᱜᱼᱟ, ᱡᱩᱫᱤ ᱯᱩᱭᱥᱟᱹ ᱮᱢᱟ ᱢᱟᱱᱮ ᱚᱸᱰᱮ ᱦᱚᱸ ᱦᱤᱥᱟᱹᱵ ᱞᱮ ᱠᱚᱭᱮᱢ᱾ ᱦᱮᱸ? ᱤᱧ ᱠᱚᱞᱜᱮᱴ ᱟᱨ ᱵᱨᱟᱥ, ᱠᱚᱞᱜᱮᱴ᱾ ᱩᱱᱤ ᱦᱟᱲᱟᱢ ᱛᱤᱠᱤᱱ ᱞᱟᱹᱭ ᱟᱵᱤᱱ᱾ ᱦᱮᱸ᱾ ᱩᱱᱤ ᱦᱟᱲᱟᱢ ᱦᱟᱸᱜ ᱞᱮ ᱞᱟᱹᱭ ᱟᱭᱟ᱾ ᱴᱷᱤᱠ ᱜᱮᱭᱟ᱾ ᱦᱩᱭᱱᱟ᱾ ᱠᱚᱞᱜᱮᱴ ᱵᱨᱟᱥ ᱠᱚ ᱛᱚ? ᱦᱳᱭ, ᱟᱨ ᱤᱧᱟᱹᱜ ᱫᱚ ᱥᱚᱨᱯᱚ, ᱦᱳᱭ᱾ ᱥᱚᱨᱯᱚ᱾ ᱦᱳᱭ, ᱥᱚᱨᱯᱚ᱾ ᱯᱷᱮᱥ ᱣᱟᱥ ᱟᱞᱚᱢ ᱦᱤᱲᱤᱧᱟ, ᱢᱮᱫᱦᱟ ᱵᱮᱠᱟᱨ ᱥᱮ ᱵᱟᱝ, ᱤᱧ ᱯᱷᱮᱥ ᱣᱟᱥ ᱤᱧ ᱞᱟᱜᱟᱣᱟ᱾ ᱟᱯᱮ ᱦᱮᱡ ᱮᱱᱟ ᱯᱮ ᱢᱟᱱᱮ ᱤᱧᱟᱹᱜ ᱵᱚᱦᱚᱜ ᱜᱮᱯᱮ ᱡᱚᱢ ᱛᱤᱧᱟ᱾ ᱤᱧ ᱮᱠᱞᱟᱧ ᱛᱟᱦᱮᱸ ᱟᱨᱟᱢ ᱥᱮ ᱱᱩᱠᱤᱱ ᱦᱟᱲᱟᱢ ᱵᱩᱲᱦᱤ ᱟᱯᱮ ᱡᱚᱢ ᱠᱟᱛᱮ ᱯᱮ ᱨᱮᱥᱴ ᱤᱧ ᱧᱟᱢᱟ᱾ ᱟᱪᱪᱷᱟ, ᱟᱪᱪᱷᱟ᱾ ᱱᱤᱛᱚᱜ ᱟᱯᱮ ᱯᱮ ᱦᱮᱡ ᱮᱱᱟ, ᱢᱳᱵᱟᱭᱤᱞ ᱛᱮ ᱠᱟᱛᱷᱟ ᱞᱟᱹᱜᱤᱫ ᱴᱟᱭᱤᱢ ᱦᱚᱸ ᱵᱟᱹᱧ ᱧᱟᱢᱟ᱾ ᱤᱱᱟᱹᱝ ᱛᱮ ᱥᱴᱮᱡ ᱯᱷᱤᱴᱤᱝ ᱢᱮ, ᱨᱤᱦᱟᱨᱥᱮᱞ ᱥᱴᱟᱨᱴ ᱦᱩᱭᱩᱜᱼᱟ᱾ ᱥᱴᱟᱨᱴ ᱦᱩᱭᱩᱜᱼᱟ᱾ ᱢᱟ, ᱢᱟ᱾ ᱭᱟ, ᱟᱯᱮ ᱰᱟᱭᱨᱮᱠᱴ ᱥᱴᱮᱡ ᱫᱮᱡᱚᱜ ᱦᱚᱲ ᱟᱨ ᱱᱚᱰᱮ ᱪᱮᱫ ᱯᱮ ᱟᱨ ᱱᱤᱭᱟᱹ ᱫᱷᱟᱣ ᱫᱚ ᱥᱴᱮᱡ ᱨᱮᱵᱚᱱ ᱨᱤᱦᱟᱨᱥᱮᱞᱟ᱾ ᱦᱳᱭ᱾ ᱥᱴᱮᱡ ᱵᱟᱠᱷᱟᱡ ᱵᱟᱝ ᱜᱟᱱᱚᱜ ᱠᱟᱱᱟ᱾ ᱦᱟᱱᱟ ᱫᱷᱟᱣ ᱥᱴᱮᱡ ᱨᱮᱢ ᱯᱨᱮᱠᱴᱤᱥᱟ ᱛᱚᱵᱮ ᱛᱚ ᱦᱟᱱᱛᱮ ᱫᱚ ᱴᱷᱤᱠ᱾ ᱭᱟ, ᱦᱟᱱᱟ ᱫᱷᱟᱣ ᱯᱩᱨᱟᱹ 3 ᱱᱚᱢᱵᱚᱨ ᱡᱩᱱ ᱡᱟᱭᱜᱟ ᱨᱮ 4 ᱱᱚᱢᱵᱚᱨ ᱡᱩᱱ ᱨᱤᱧ ᱨᱚᱲ ᱠᱟᱜᱼᱟ᱾ ᱚᱱᱠᱟ᱾ ᱥᱴᱮᱡ ᱨᱮᱢ ᱯᱷᱤᱴᱤᱝᱟ᱾ ᱠᱟᱹᱴᱤᱡ ᱨᱤᱦᱟᱨᱥᱮᱞ ᱯᱮ᱾ ᱦᱮᱸ᱾ ᱢᱟᱱᱮ ᱠᱮᱞᱮᱱᱰᱟᱨ ᱱᱩᱭ ᱦᱟᱲᱟᱢ ᱢᱟ ᱯᱩᱨᱟᱹ ᱜᱩᱞ ᱤᱭᱟᱹ ᱪᱟᱵᱟ, ᱟᱹᱰᱤ ᱜᱟᱱ ᱠᱚᱞ ᱢᱮᱱᱟᱜᱼᱟ ᱱᱤᱭᱟᱹ ᱫᱷᱟᱣ ᱫᱚ᱾ ᱟᱪᱪᱷᱟ᱾ ᱥᱟᱹᱨᱤ, ᱢᱟᱱᱮ ᱱᱚᱣᱟ ᱯᱟᱨᱵᱚᱱ ᱠᱷᱚᱱ ᱜᱮ ᱢᱟᱱᱮ ᱠᱚᱱᱴᱤᱱᱤᱭᱩ ᱠᱚᱞ ᱞᱟᱜᱟᱣ ᱮᱱᱟ ᱵᱟ? ᱦᱚᱸ, ᱞᱟᱜᱟᱣ ᱮᱱᱟ᱾ ᱪᱚᱞᱚ, ᱴᱷᱤᱠ᱾ ᱪᱚᱞᱚ, ᱪᱚᱞᱚ᱾ ᱱᱤᱭᱟᱹ ᱫᱷᱟᱣ ᱫᱚ ᱦᱩᱭᱱᱟ᱾ ᱦᱚᱸ, ᱢᱟ᱾ ᱦᱚᱸ, ᱢᱟ, ᱢᱟ, ᱢᱟ᱾ ᱧᱟᱯᱟᱢ ᱴᱷᱤᱠ ᱜᱮᱭᱟ᱾ ᱪᱚᱞᱚ᱾ ᱦᱮᱸ, ᱵᱩᱰᱷᱤ᱾ ᱭᱟ, ᱱᱤᱭᱟᱹ ᱫᱷᱟᱣ ᱡᱟᱛᱨᱟ ᱯᱚᱴᱮ ᱯᱚᱭᱥᱟ ᱫᱚ ᱟᱹᱰᱤ ᱜᱟᱱ ᱠᱩᱠᱢᱩᱧ ᱧᱮᱞ ᱟᱠᱟᱫ ᱵᱟᱲᱟᱭᱟᱢ᱾ ᱟᱨ ᱱᱩᱠᱩ ᱚᱛᱷᱚᱨᱵᱚ ᱢᱟ ᱱᱤᱛ ᱦᱚᱸ ᱵᱟᱠᱚ ᱥᱮᱴᱮᱨᱚᱜ ᱠᱟᱱᱟ ᱵᱟᱲᱟᱭᱟᱢ᱾ ᱟᱫᱚ ᱵᱟᱢ ᱯᱷᱳᱱ ᱟᱫ ᱠᱚᱣᱟ ᱞᱚᱜᱚᱱ ᱞᱚᱜᱚᱱ ᱠᱚ ᱦᱤᱡᱩᱜᱼᱟ ᱢᱮᱱᱛᱮ? ᱭᱟ, ᱫᱤᱱ ᱥᱟᱨᱟ ᱜᱮ ᱤᱱᱟᱹ ᱜᱮᱠᱚ ᱞᱟᱹᱭᱟᱢ ᱫᱚ, ᱤᱱᱟᱹ ᱠᱟᱹᱦᱱᱤ ᱜᱮᱠᱚ ᱞᱟᱹᱭᱟ᱾ ᱡᱚᱦᱟᱨ ᱜᱮ᱾ ᱜᱚᱢᱠᱮ, ᱡᱚᱦᱟᱨ ᱜᱮ᱾ ᱳ ᱱᱳ! ᱡᱚᱦᱟᱨ ᱜᱮ ᱜᱚᱢᱠᱮ᱾ ᱡᱚᱦᱟᱨ ᱜᱮ, ᱡᱚᱦᱟᱨ ᱜᱮ᱾ ᱭᱟ, ᱫᱩᱱᱤᱭᱟᱹ ᱯᱮ ᱪᱤᱱᱛᱟᱹ ᱦᱚᱪᱚ ᱠᱮᱫ ᱞᱤᱧᱟ ᱢᱟᱥᱮ᱾ ᱦᱮᱸ? ᱫᱩᱱᱤᱭᱟᱹ ᱯᱮ ᱪᱤᱱᱛᱟᱹ ᱦᱚᱪᱚ ᱠᱮᱫ ᱞᱤᱧᱟ᱾ ᱢᱮᱱᱟ, ᱭᱟ, ᱵᱚᱥ ᱢᱟ ᱯᱟᱨᱚᱢ ᱪᱟᱵᱟᱭᱮᱱᱟ, ᱚᱠᱟ ᱨᱮᱯᱮ ᱛᱟᱦᱮᱸ ᱠᱟᱱᱟ? ᱮᱱᱟ ᱨᱮ ᱵᱚᱥ ᱢᱟ ᱪᱟᱞᱟᱣ ᱦᱩᱭᱩᱜᱼᱟ᱾ ᱟᱬᱜᱚ ᱟᱠᱟᱱᱟ᱾ ᱟᱫᱚ, ᱳ ᱱᱳ! ᱨᱚᱯᱚᱲ ᱨᱚᱯᱚᱲ ᱛᱮᱞᱮ ᱦᱤᱡᱩᱜ ᱠᱟᱱᱟ᱾ ᱨᱚᱯᱚᱲ ᱨᱚᱯᱚᱲ ᱠᱷᱮᱴᱮ ᱠᱷᱮᱴᱮ᱾ ᱟᱹᱵᱤᱱ ᱢᱟ ᱱᱩᱠᱩ ᱥᱮᱱᱟᱜ ᱵᱚᱥ ᱢᱟ ᱵᱟᱝ ᱠᱟᱱᱟ, ᱮᱴᱟᱜ ᱥᱮᱱᱟᱜ ᱵᱚᱥ᱾ ᱟᱨ ᱱᱩᱠᱩ ᱥᱟᱞᱟᱜ ᱪᱮᱫ ᱞᱮᱠᱟ ᱨᱮᱵᱤᱱ ᱧᱟᱯᱟᱢ ᱮᱱᱟ? ᱱᱚᱜᱼᱚᱭ ᱱᱚᱛᱮ ᱨᱮᱞᱮ ᱧᱟᱯᱟᱢ ᱮᱱᱟ᱾ ᱦᱚᱨ ᱨᱮ᱾ ᱚᱱᱟ ᱠᱷᱟᱹᱛᱤᱨ ᱜᱮᱯᱮ ᱨᱟᱹᱜᱤ ᱦᱚᱪᱚᱧᱟ᱾ ᱟᱫᱚ ᱮᱜᱽᱨᱤᱢᱮᱱᱴ ᱡᱚᱦᱚᱜ ᱚᱠᱟ ᱞᱮᱠᱟ ᱯᱮ ᱞᱟᱹᱭᱟ ᱟᱨ ᱱᱤᱛᱚᱜ ᱚᱠᱟ ᱞᱮᱠᱟ ᱯᱮ ᱦᱤᱡᱩᱜᱼᱟ? ᱟᱫᱚ ᱢᱤᱫ ᱫᱷᱟᱣ ᱚᱲᱟᱜ ᱠᱷᱚᱱ ᱥᱟᱦᱟ ᱟᱹᱜᱩ ᱞᱮᱯᱮ ᱠᱷᱟᱱ, ᱟᱫᱚ ᱟᱯᱮᱭᱟᱜ ᱤᱪᱪᱷᱟᱹ᱾ ᱛᱤᱥ ᱠᱷᱚᱱ ᱜᱚᱢᱠᱮ ᱵᱚᱱ ᱥᱴᱟᱨᱴ ᱮᱫᱟ ᱨᱤᱦᱟᱨᱥᱮᱞ? ᱛᱤᱥ ᱠᱷᱚᱱᱟᱜ ᱢᱟ, ᱦᱟᱱᱮ ᱜᱚᱢᱦᱟ ᱠᱷᱚᱱᱟᱜ ᱵᱚ ᱤᱭᱟᱹ ᱠᱮᱜᱼᱟ, ᱦᱟᱹᱱᱤ ᱢᱤᱫ ᱜᱚᱢᱠᱮ ᱟᱢ ᱢᱤᱧ ᱞᱟᱹᱭᱟᱫ ᱢᱮ ᱛᱟᱦᱮᱸᱫ ᱫᱚ, ᱟᱠᱟᱥ᱾ ᱞᱟᱹᱭᱟᱫᱤᱧ ᱛᱟᱦᱮᱸᱫ ᱜᱚᱢᱠᱮ, ᱟᱫᱚ ᱠᱟᱛᱷᱟ ᱦᱩᱭᱩᱜ ᱠᱟᱱᱟ, ᱚᱲᱟᱜ ᱨᱮ ᱤᱧ ᱵᱟᱹᱦᱩᱭ ᱢᱮᱱᱮᱜᱼᱟ, ᱦᱟᱯᱮ ᱠᱚ ᱥᱮᱴᱮᱨ ᱠᱟᱱᱟ ᱥᱮ ᱵᱟᱝᱟ? ᱟᱫᱚ ᱮᱜᱽᱨᱤᱢᱮᱱᱴ ᱡᱚᱦᱚᱜ ᱢᱟ ᱟᱢ ᱵᱟᱹᱦᱩ ᱢᱟ ᱵᱟᱞᱟᱝ ᱩᱱ ᱡᱚᱦᱚᱜ ᱢᱟ᱾ ᱚᱱᱟ ᱢᱟ ᱴᱷᱤᱠ ᱠᱟᱛᱷᱟ ᱜᱮ, ᱟᱫᱚ ᱜᱩᱴᱤ ᱜᱩᱴᱤᱢ ᱞᱟᱹᱭ ᱠᱮᱜᱼᱟ, ᱢᱟᱱᱮ ᱛᱤᱱᱟᱹᱜ ᱞᱚᱠᱷᱮ 50,000 ᱠᱷᱟᱱ ᱫᱚ ᱢᱟᱱᱮ ᱵᱟᱝᱟ, ᱰᱷᱮᱨ ᱮᱜᱽᱨᱤᱢᱮᱱᱴ ᱵᱟᱞᱟ ᱫᱚ ᱢᱟᱲᱟᱝ ᱨᱮ ᱥᱮᱴᱮᱨᱚᱜ ᱠᱟᱛᱷᱟ᱾ ᱦᱳᱭ, ᱦᱳᱭ᱾ ᱟᱫᱚ ᱞᱚᱠᱷᱮ 90 ᱮᱜᱽᱨᱤᱢᱮᱱᱴ, ᱟᱞᱮ ᱫᱚ ᱛᱮᱦᱮᱧ ᱵᱟᱝ ᱨᱮᱦᱚᱸ ᱡᱟᱛᱨᱟ ᱯᱟᱹᱴᱤ ᱩᱰᱩᱠ ᱛᱟᱭᱚᱢ ᱞᱮ ᱥᱮᱴᱮᱨᱚᱜ ᱨᱮᱦᱚᱸ ᱜᱟᱱᱚᱜ ᱜᱮᱭᱟ᱾ ᱟᱫᱚ 10,000, 15,000 ᱞᱟᱜᱟᱜᱼᱟ᱾ ᱪᱮᱫ ᱞᱟᱹᱭ ᱟᱵᱤᱱ ᱠᱟᱱᱟ, ᱞᱚᱠᱷᱮ 90,000 ᱴᱟᱠᱟ᱾ ᱦᱳᱭ, ᱦᱳᱭ᱾ ᱦᱳᱭ᱾ ᱮ ᱢᱟ, ᱦᱤᱡᱩᱜ ᱦᱤᱡᱩᱜ ᱛᱮᱜᱮ ᱢᱟ ᱨᱟᱠᱟᱵ ᱦᱩᱭᱩᱜ ᱠᱟᱱᱟ᱾ ᱞᱚᱠᱷᱮ 50 ᱞᱮᱱᱛᱮ᱾ ᱤᱧ ᱢᱟᱧ ᱩᱭᱦᱟᱹᱨᱟ ᱞᱚᱠᱷᱮ 50᱾ ᱦᱟᱱᱟ ᱫᱷᱟᱣ ᱞᱮᱠᱟ ᱟᱞᱚᱢ ᱛᱷᱟᱜ ᱛᱷᱚᱜᱚᱜᱼᱟ, ᱚᱱᱠᱟ ᱢᱟᱱᱮ ᱞᱚᱠᱷᱮ 90 ᱛᱮᱢ ᱮᱜᱽᱨᱤᱢᱮᱱᱴ ᱟᱠᱟᱫ ᱛᱟᱭᱟ᱾ ᱜᱚᱢᱠᱮ, ᱱᱤᱭᱟᱹ ᱫᱷᱟᱣ ᱫᱚ ᱞᱟᱹᱭ ᱵᱟᱝ ᱦᱩᱭᱩᱜᱼᱟ, ᱟᱹᱵᱤᱱ ᱧᱮᱞ ᱵᱤᱱ ᱥᱮ᱾ ᱟᱪᱪᱷᱟ, ᱯᱷᱟᱥᱴ ᱠᱚᱞ ᱢᱟ ᱦᱟᱱᱟ ᱫᱷᱟᱣ ᱦᱚᱸ ᱚᱱᱠᱟ ᱜᱮᱢ ᱞᱟᱹᱭ ᱞᱮᱜᱼᱟ᱾ ᱜᱚᱢᱠᱮ, ᱯᱷᱟᱥᱴ ᱠᱚᱞ ᱛᱮ᱾ ᱜᱚᱢᱠᱮ, ᱯᱷᱟᱥᱴ ᱠᱚᱞ ᱫᱚ? ᱯᱷᱟᱥᱴ ᱠᱚᱞ ᱠᱟᱱᱟ ᱱᱚᱣᱟ ᱫᱩᱨᱜᱟᱹ ᱯᱩᱡᱟᱹ ᱨᱮ᱾ ᱟᱪᱪᱷᱟ, ᱯᱟᱨᱵᱚᱱ ᱠᱷᱚᱡ ᱜᱮ ᱥᱴᱟᱨᱴ ᱮᱱᱟ? ᱦᱚᱸ, ᱯᱟᱨᱵᱚᱱ ᱠᱷᱚᱱ ᱜᱮ ᱥᱴᱟᱨᱴ ᱮᱱᱟ᱾ ᱵᱚᱥ ᱵᱟᱞᱟ ᱵᱤᱥᱥᱚᱠᱚᱨᱢᱟ ᱨᱮ ᱦᱚᱦᱚᱣᱟᱫᱤᱧ ᱛᱟᱦᱮᱸᱫ, ᱫᱩᱱᱤᱭᱟᱹ ᱠᱟᱛᱷᱟ ᱨᱚᱲ ᱠᱤᱫᱤᱧᱟ᱾ ᱪᱮᱫ ᱮ ᱞᱟᱹᱭ? ᱦᱟᱱᱟ ᱫᱷᱟᱣᱟᱜ ᱮ ᱞᱟᱹᱭ ᱠᱮᱜᱼᱟ᱾ ᱦᱟᱱᱟ ᱫᱷᱟᱣᱟᱜ ᱫᱚ ᱪᱮᱫ? ᱭᱟ, ᱪᱮᱫ ᱠᱚᱪᱚ ᱯᱮ ᱪᱤᱠᱟᱹ ᱟᱠᱟᱫ? ᱱᱚᱜᱼᱚᱭ ᱰᱚᱢᱟᱱ ᱜᱮ᱾ ᱟᱢ ᱜᱮ? ᱤᱧ ᱫᱚ ᱵᱟᱝ᱾ ᱪᱤᱱᱜᱚ ᱫᱚ ᱵᱚᱥ ᱵᱷᱤᱛᱤᱨ ᱫᱚ ᱚᱠᱚᱭ ᱤᱫᱤ ᱞᱮᱫᱮᱭᱟ? ᱚᱱᱟ ᱠᱟᱛᱷᱟᱭ ᱢᱮᱱᱮᱫᱼᱟ᱾ ᱦᱳᱭ, ᱟᱫᱚ ᱫᱟᱜ ᱟᱹᱜᱩ ᱞᱤᱧ ᱪᱟᱞᱟᱣ ᱞᱮᱱᱟ᱾ ᱮᱭ, ᱚᱱᱟ ᱠᱚᱫᱚ ᱨᱚᱯᱚᱲᱟ᱾ ᱮᱢᱚᱜᱼᱟ ᱵᱟᱲᱟ᱾ ᱵᱚᱥ ᱟᱯᱮ ᱠᱷᱟᱹᱛᱤᱨ ᱵᱟᱭ ᱮᱢᱚᱜᱼᱟ, ᱱᱤᱭᱟᱹ ᱫᱷᱟᱣ ᱮᱴᱟᱜᱤᱡ ᱢᱟᱹᱞᱤᱠ ᱤᱧ ᱧᱟᱢ ᱟᱠᱟᱫᱮᱭᱟ᱾ ᱵᱚᱥ ᱢᱟᱹᱞᱤᱠ᱾ ᱟᱪᱪᱷᱟ, ᱴᱷᱤᱠ ᱜᱮᱭᱟ ᱜᱚᱢᱠᱮ, ᱪᱚᱞᱚ᱾ ᱴᱷᱤᱠ ᱜᱮᱭᱟ ᱜᱚᱢᱠᱮ᱾ ᱪᱟᱞᱟᱜ ᱠᱟᱱᱟᱞᱮ᱾ ᱦᱳᱭ᱾ ᱦᱳᱭ, ᱪᱚᱞᱚ, ᱪᱚᱞᱚ, ᱪᱚᱞᱚ᱾ ᱚᱱᱟ ᱦᱤᱴᱤ ᱦᱤᱴᱤ ᱠᱷᱤᱴᱤ ᱠᱷᱤᱴᱤ ᱟᱞᱚ ᱵᱮᱱ ᱧᱟᱢ ᱛᱟᱵᱚᱱᱟ᱾ ᱟᱪᱪᱷᱟ, ᱩᱱᱤ ᱤᱭᱟᱹ ᱫᱚ ᱴᱷᱩᱢᱯᱩ ᱫᱚ ᱚᱠᱟᱭᱮᱱᱟ? ᱦᱟᱴᱮ ᱪᱟᱞᱟᱣ ᱠᱟᱱ ᱥᱚᱫᱟ ᱟᱹᱜᱩ᱾ ᱟᱫᱚ ᱛᱤᱨᱮ ᱥᱚᱫᱟ ᱟᱹᱜᱩ? ᱦᱤᱡᱩᱜᱼᱟᱭ ᱱᱟᱦᱟᱜ, ᱞᱚᱜᱚᱱ ᱜᱮ ᱦᱤᱡᱩᱜᱼᱟᱭ, ᱞᱟᱹᱭ ᱢᱮ᱾ ᱞᱚᱜᱚᱱ ᱧᱚᱜ ᱦᱮᱡ ᱞᱮᱱᱠᱷᱟᱱ ᱜᱟᱱ ᱠᱚᱜᱼᱟ᱾ ᱦᱳᱭ, ᱱᱤᱛ ᱫᱚ ᱵᱟᱭ ᱦᱮᱡ ᱞᱮᱱᱟ᱾ ᱮᱭ, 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 ᱴᱷᱩᱝᱠᱩ, ᱴᱷᱩᱝᱠᱩ᱾ ᱯᱟᱨᱚᱢᱮᱱᱟᱭ᱾ Hello, hello. ᱟᱹᱰᱤ ᱞᱚᱜᱚᱱᱮᱢ ᱨᱩᱣᱟᱹᱲ ᱦᱮᱡ ᱮᱱ ᱫᱚ, ᱥᱚᱫᱟ ᱞᱮᱜ ᱟᱢ ᱥᱮ ᱵᱟᱝ? ᱵᱟᱝᱟ ᱜᱚᱝᱠᱮ, ᱵᱟᱹᱧ ᱥᱚᱫᱟ ᱟᱠᱟᱫᱼᱟ᱾ ᱪᱮᱫᱟᱜ ᱵᱟᱢ ᱥᱚᱫᱟ ᱞᱮᱫᱼᱟ? ᱜᱚᱝᱠᱮ, ᱟᱸᱡᱚᱢ ᱵᱤᱱ, ᱦᱳᱭ᱾ ᱦᱚᱸ᱾ ᱡᱟᱦᱟᱸᱭ ᱜᱮ ᱟᱲᱟᱜ ᱥᱟᱠᱟᱢ ᱢᱮᱱᱟᱜᱼᱟ, ᱱᱩᱠᱩ ᱡᱮ ᱡᱟᱦᱟᱸ ᱠᱚ ᱦᱮᱡ ᱟᱠᱟᱱᱟ, ᱦᱳᱭ᱾ ᱦᱮᱞᱟ, ᱵᱟᱪᱷᱟᱣ ᱥᱟᱨᱮᱡ ᱮᱠᱴᱚᱨ, ᱦᱳᱭ᱾ ᱱᱩᱠᱩ ᱫᱚ ᱱᱚᱣᱟ ᱛᱮᱜᱮ ᱡᱚᱢ ᱦᱚᱪᱚ ᱦᱩᱭᱩᱜᱼᱟ᱾ ᱟᱨ ᱩᱱᱤ ᱥᱩᱱᱤ ᱫᱟᱫᱟ ᱫᱚᱠᱚ, ᱱᱩᱠᱤᱱ ᱢᱟ ᱵᱟᱡᱟᱨ ᱨᱤᱧ ᱧᱟᱢ ᱞᱮᱫ ᱠᱤᱱ, ᱨᱩᱣᱟᱹᱲ ᱮᱱᱟ ᱠᱤᱱ᱾ ᱢᱚᱫᱚᱱ ᱜᱚᱝᱠᱮ ᱛᱟᱠᱚ ᱱᱩᱠᱩ ᱱᱟᱦᱟᱜ ᱚᱠᱚᱭ? ᱦᱳᱭ᱾ ᱢᱮᱱ ᱢᱮᱱ ᱥᱮᱬᱟ ᱮᱠᱴᱚᱨ, ᱦᱳᱭ᱾ ᱱᱩᱠᱩ ᱢᱟ ᱵᱟᱠᱚ ᱥᱮᱴᱮᱨ ᱟᱠᱟᱱ ᱜᱮᱭᱟ᱾ ᱵᱩᱡᱷᱟᱹᱣ ᱥᱮ ᱜᱚᱝᱠᱮ, ᱱᱚᱣᱟᱛᱮ ᱵᱮᱠᱟᱨ ᱪᱮᱫ ᱯᱩᱭᱥᱟᱹ ᱠᱷᱚᱨᱪᱚᱜᱼᱟ? ᱦᱮᱞᱟ, ᱱᱩᱠᱩ ᱫᱚ ᱡᱟᱦᱟᱸ ᱢᱮᱱᱟᱜᱼᱟ ᱥᱮ, ᱦᱳᱭ᱾ ᱱᱚᱣᱟ ᱨᱮᱜᱮ ᱛᱮᱜᱮ ᱪᱚᱲᱟᱣ ᱦᱩᱭᱩᱜᱼᱟ᱾ ᱟᱨ ᱱᱩᱠᱩ ᱫᱚ ᱤᱱᱠᱟᱹ ᱵᱟᱠᱚ ᱡᱚᱢ ᱨᱮᱦᱚᱸ ᱛᱟᱦᱮᱸ ᱠᱚᱜ ᱜᱮᱭᱟ ᱠᱚ ᱱᱩᱠᱩ ᱫᱚ᱾ ᱵᱤᱱ ᱡᱚᱢ ᱛᱮᱦᱚᱸ ᱠᱚ ᱛᱟᱦᱮᱱ ᱜᱮᱭᱟ᱾ ᱤᱭᱟᱹ ᱢᱮᱱᱟᱜ ᱜᱮ, ᱢᱩᱱᱜᱟᱹ ᱟᱲᱟᱜ ᱠᱚ, ᱠᱚᱸᱦᱰᱟ ᱟᱲᱟᱜ ᱠᱚ᱾ ᱭᱟ ᱵᱟᱝ, ᱟᱢ ᱡᱟᱦᱟᱸ ᱞᱮᱠᱟᱢ ᱵᱩᱡᱷᱟᱹᱣᱮᱫᱼᱟ, ᱟᱢ ᱡᱟᱛᱨᱟ ᱯᱟᱹᱴᱤ ᱵᱟᱢ ᱨᱟᱹᱯᱩᱫᱟ ᱛᱚ? ᱵᱟᱝᱟ ᱜᱚᱝᱠᱮ, ᱤᱧ ᱯᱩᱨᱟᱹ ᱡᱚᱢ ᱧᱩ ᱟᱨ ᱱᱚᱣᱟ ᱯᱷᱤᱴᱤᱝ ᱫᱟᱭᱤᱛᱛᱚ ᱠᱚ ᱤᱧᱟᱹᱜ ᱯᱩᱨᱟᱹ ᱡᱚᱛᱚ᱾ ᱯᱷᱤᱴᱤᱝ ᱠᱟᱛᱮ ᱯᱩᱨᱟᱹᱧ ᱥᱮᱴᱤᱝ ᱜᱚᱫ ᱠᱟᱜᱼᱟ, ᱤᱧ ᱠᱚ ᱯᱩᱨᱟᱹ ᱥᱚᱭ ᱥᱚᱭ ᱨᱮ ᱡᱟᱛᱨᱟ ᱯᱟᱹᱴᱤ ᱫᱟᱹᱲᱟ ᱜᱚᱝᱠᱮ᱾ ᱟᱪᱪᱷᱟ, ᱴᱷᱤᱠ ᱜᱮᱭᱟ, ᱢᱟ᱾ ᱥᱚᱭ ᱥᱚᱭ ᱮᱢ ᱫᱟᱹᱲ ᱟᱨ ᱡᱩᱫᱤ ᱡᱚᱢᱟᱜ ᱠᱚ ᱠᱚᱢᱯᱞᱮᱱ ᱟᱠᱚ, ᱦᱚᱸ᱾ ᱛᱚᱵᱮ ᱠᱷᱟᱱ ᱤᱧ ᱦᱟᱸᱜ ᱞᱟᱹᱭᱟᱹᱧ ᱵᱤᱱ, ᱦᱮᱞᱟ᱾ ᱟᱢ ᱜᱮ ᱞᱟᱹᱭ ᱢᱮ᱾ ᱦᱚᱸ, ᱴᱷᱤᱠ ᱜᱮᱭᱟ᱾ ᱴᱷᱤᱠ ᱜᱮᱭᱟ, ᱢᱟ ᱛᱚᱵᱮ᱾ ᱦᱚᱸ᱾ ᱦᱚᱸ᱾ ᱪᱟᱞᱟᱜ ᱠᱟᱹᱱᱟᱹᱧ᱾ ᱦᱚᱸ, ᱢᱟ, ᱱᱩᱠᱩ ᱢᱟ, ᱢᱟ᱾ ᱡᱟᱦᱟᱱᱟᱜ ᱜᱮ ᱤᱧ ᱵᱮᱵᱚᱥᱛᱷᱟ ᱟᱠᱚᱣᱟ, ᱦᱳᱭ, ᱦᱳᱭ, ᱢᱟ, ᱢᱟ᱾ ᱠᱷᱟᱹᱡᱟᱹᱲᱤ ᱠᱚ, ᱱᱚᱣᱟ ᱨᱚᱦᱚᱲ ᱠᱷᱟᱹᱡᱟᱹᱲᱤ ᱠᱚ ᱮᱢᱟ ᱦᱟᱛᱟᱲ ᱟᱠᱚᱣᱟ᱾ ᱦᱳᱭ, ᱦᱳᱭ, ᱴᱷᱤᱠ ᱜᱮᱭᱟ, ᱢᱟ, ᱢᱟ᱾ ᱦᱚᱸ᱾ ᱭᱟ, ᱢᱟ, ᱛᱮᱦᱮᱧ ᱫᱚ ᱟᱹᱰᱤ, ᱢᱟᱱᱮ, ᱵᱩᱡᱷᱟᱹᱣ ᱥᱚᱠᱛᱤ ᱦᱚᱲ ᱞᱮᱠᱟᱭ ᱠᱟᱹᱢᱤ ᱦᱳᱭ, ᱠᱮᱜᱼᱟ᱾ ᱮᱱᱟᱝ ᱜᱮ ᱟᱢ ᱠᱚᱢᱚᱫ ᱠᱚᱢᱚᱫ ᱮᱠᱷᱟᱱ ᱫᱟᱠᱟ ᱩᱱᱟᱹᱜ ᱡᱚᱢᱮ ᱪᱤᱠᱟᱹᱭᱟ? ᱦᱳᱭ, ᱵᱟᱝ, ᱵᱟᱝ, ᱡᱟᱛᱨᱟ ᱯᱟᱹᱴᱤ ᱵᱟᱧᱪᱟᱣ ᱨᱮᱱᱟᱜ, ᱢᱟᱱᱮ, ᱟᱡ ᱢᱤᱫᱴᱤᱡ ᱤᱪᱪᱷᱟ ᱥᱚᱠᱛᱤ ᱢᱮᱱᱟᱜ ᱛᱟᱭᱟ, ᱦᱳᱭ᱾ ᱵᱩᱫᱷᱤ ᱢᱮᱱᱟᱜ ᱛᱟᱭᱟ᱾ ᱦᱳᱭ᱾ ᱮ ᱨᱟᱱᱟ, ᱮ ᱨᱟᱱᱟ᱾ ᱮ ᱨᱟᱱᱟ, ᱟᱸᱡᱚᱢ ᱢᱮᱥᱮ᱾ ᱟᱸᱡᱚᱢ ᱢᱮᱥᱮ᱾ ᱪᱮᱫ ᱪᱤᱠᱟᱹᱭᱮᱱᱟ? ᱟᱸᱡᱚᱢ ᱢᱮᱥᱮ᱾ ᱟᱪᱪᱷᱟ, ᱥᱟᱹᱨᱤ ᱥᱟᱹᱨᱤ ᱞᱟᱹᱭ ᱢᱮᱥᱮ᱾ ᱦᱮᱸ᱾ ᱤᱧᱮᱢ ᱠᱩᱥᱤᱭᱟᱹᱧ ᱠᱟᱱᱟ ᱥᱮ ᱵᱟᱝᱟ? ᱟᱢ? ᱦᱳᱭ᱾ ᱢᱩ ᱴᱷᱮ ᱟᱞᱚᱢ ᱞᱟᱹᱭᱟ᱾ ᱢᱩ ᱴᱷᱮ ᱟᱞᱚᱢ ᱞᱟᱹᱭᱟ, ᱫᱟᱞ ᱩᱛᱟᱹᱨ ᱢᱤᱭᱟᱹᱧ᱾ ᱪᱮᱫ ᱪᱤᱠᱟᱹᱭᱮᱱᱟ? ᱭᱟ, ᱤᱧᱤᱧ ᱵᱷᱩᱞᱟᱹᱣ ᱠᱟᱜ ᱢᱮ ᱫᱚ, ᱩᱱᱤ ᱫᱚ ᱪᱮᱫ ᱮᱢ ᱞᱟᱹᱭᱟ? ᱦᱟᱯᱮ, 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 ᱰᱚᱢᱟᱱ, ᱟᱸᱡᱚᱢ ᱢᱮ᱾ ᱟᱢ ᱫᱚ ᱛᱟᱭᱚᱢ ᱜᱮᱭᱟᱢ᱾ ᱭᱟ, ᱚᱠᱟᱨᱮ ᱛᱟᱭᱚᱢ? ᱤᱧ ᱜᱮ ᱢᱟᱲᱟᱝ ᱤᱧ ᱵᱷᱩᱞᱟᱹᱣ ᱠᱟᱫᱮᱭᱟ᱾ ᱚᱲᱟᱜ ᱨᱮ ᱛᱟᱦᱮᱸ ᱡᱚᱠᱷᱟᱡ ᱤᱧ ᱫᱚ ᱦᱟᱱᱮ ᱜᱚᱢᱦᱟ ᱡᱚᱠᱷᱟᱡ ᱨᱤᱧ ᱞᱟᱹᱭ ᱠᱟᱣᱫᱮᱭᱟ, "I love you." ᱤᱧ ᱫᱚ ᱦᱩᱰᱤᱧ ᱦᱩᱰᱤᱧ ᱛᱟᱦᱮᱸ ᱞᱮᱱ ᱡᱚᱠᱷᱟᱡ "I love you" ᱞᱟᱹᱭ ᱠᱟᱣᱫᱮᱭᱟ᱾ ᱦᱮᱸ, ᱚᱱᱟ ᱯᱷᱟᱞᱛᱩ ᱠᱟᱛᱷᱟ ᱟᱞᱚᱢ ᱞᱟᱹᱭᱟ ᱭᱟ᱾ ᱯᱷᱟᱞᱛᱩ ᱠᱟᱛᱷᱟ ᱫᱚ ᱵᱟᱝ, ᱤᱧ ᱫᱚ ᱥᱟᱹᱨᱤ ᱠᱟᱛᱷᱟᱧ ᱢᱮᱱᱮᱫ᱾ ᱟᱢ ᱨᱟᱱᱚ, ᱤᱧᱮᱢ ᱠᱩᱥᱤᱭᱟᱹᱧ ᱠᱟᱱᱟ ᱥᱮ ᱥᱟᱹᱨᱤ ᱞᱟᱹᱭ ᱢᱮᱥᱮ? ᱤᱧᱮᱢ ᱠᱩᱥᱤᱭᱟᱹᱧ ᱠᱟᱱᱟ ᱥᱮ ᱵᱟᱝ ᱞᱟᱹᱭ ᱢᱮ? ᱪᱮᱫᱟᱜ ᱵᱟᱝ? ᱠᱟᱛᱷᱟ ᱟᱸᱡᱚᱢ ᱢᱮ᱾ ᱪᱮᱫ ᱠᱟᱛᱷᱟ? ᱟᱨ ᱱᱩᱭ ᱫᱚ ᱪᱮᱫ ᱢᱮᱱᱟᱜ ᱛᱟᱭ ᱛᱮ ᱱᱩᱭᱮᱢ ᱠᱩᱥᱤᱭᱟᱭ? ᱭᱟ ᱵᱟᱝᱟ, ᱤᱧᱮ ᱠᱩᱥᱤ ᱠᱟᱣᱫᱤᱧᱟ ᱟᱢ ᱴᱷᱮᱱ᱾ ᱤᱧᱮ ᱠᱩᱥᱤ ᱠᱟᱣᱫᱤᱧᱟ᱾ ᱟᱢ ᱞᱟᱹᱭ ᱢᱮᱥᱮ, ᱛᱤᱱ ᱫᱤᱱ ᱞᱟᱝ ᱨᱚᱯᱚᱲ ᱟᱠᱟᱱᱟ? ᱟᱢ ᱞᱟᱹᱭ ᱢᱮᱥᱮ, ᱤᱧ ᱠᱩᱥᱤ ᱠᱟᱣᱫᱤᱧᱟᱢ ᱥᱮ ᱵᱟᱝ? ᱤᱧ ᱫᱚ ᱪᱮᱫ ᱦᱚᱸ ᱵᱟᱹᱧ ᱞᱟᱹᱭ ᱫᱟᱲᱮᱭᱟᱜ ᱛᱟᱢᱟ᱾ ᱯᱷᱳᱱ ᱠᱚᱨᱮ ᱨᱤᱪᱟᱨᱡᱽ ᱠᱟᱜ ᱛᱟᱢᱟ ᱫᱮ᱾ ᱤᱧ ᱦᱚᱧ ᱨᱤᱪᱟᱨᱡᱽ ᱠᱟᱜ ᱛᱟᱢᱟ᱾ ᱤᱧ ᱫᱚ ᱚᱲᱟᱜ ᱨᱮᱱᱟᱜ ᱴᱤᱵᱷᱤ ᱨᱤᱧ ᱨᱤᱪᱟᱨᱡᱽ ᱠᱟᱜ ᱛᱟᱯᱮᱭᱟ᱾ ᱮᱭ, ᱱᱤᱭᱟᱹ ᱫᱷᱟᱣ ᱫᱚ ᱦᱟᱸᱜ ᱞᱟᱝ ᱟᱺᱜᱤᱨᱚᱜ ᱜᱮᱭᱟ, ᱫᱮᱠᱷᱚ᱾ ᱵᱟᱝ, ᱵᱟᱝ, ᱵᱟᱝ ᱟᱺᱜᱤᱨᱚᱜ, ᱟᱞᱚᱢ ᱟᱺᱜᱤᱨᱚᱜᱼᱟ᱾ ᱤᱧ ᱪᱤᱱᱛᱟᱹ ᱞᱮᱠᱟ᱾ ᱮᱭ, ᱨᱟᱱᱚ᱾ ᱮᱭ, ᱮ ᱨᱟᱱᱚ, ᱭᱟ ᱟᱞᱚᱢ ᱵᱟᱹᱜᱤ᱾ ᱮᱭ, ᱟᱢ ᱵᱩᱰᱷᱤ ᱵᱮᱠᱟᱨ ᱠᱟᱛᱷᱟᱢ ᱞᱟᱹᱭᱟ᱾ ᱟᱢ ᱠᱷᱟᱹᱛᱤᱨ ᱜᱮ ᱪᱟᱞᱟᱜ᱾ ᱭᱟ ᱨᱟᱱᱚ ᱫᱚ ᱤᱧᱤᱡ ᱠᱟᱱᱟᱭ᱾ ᱤᱧᱤᱡ ᱠᱟᱱᱟᱭ ᱢᱮᱛᱟᱢ ᱠᱟᱹᱱᱟᱹᱧ᱾ ᱵᱟᱝᱟ ᱥᱟᱜᱮᱱ ᱫᱟ, ᱵᱟᱝᱟ᱾ ᱤᱧ ᱵᱟᱹᱜᱤ ᱠᱟᱛᱮ ᱟᱞᱚᱢ ᱥᱮᱱᱚᱜᱼᱟ, ᱟᱨ ᱵᱟᱝᱠᱷᱟᱱ ᱤᱧ ᱫᱚᱧ ᱜᱚᱡ ᱩᱛᱟᱹᱨᱚᱜᱼᱟ᱾ ᱪᱮᱫ ᱞᱮᱠᱟ ᱱᱚᱣᱟ ᱰᱟᱭᱞᱚᱜ ᱩᱭᱦᱟᱹᱨ ᱠᱟᱱᱟ, ᱵᱟᱝ ᱩᱭᱦᱟᱹᱨᱚᱜ ᱠᱟᱱ ᱫᱚ ᱫᱤᱱ ᱥᱟᱨᱟ ᱠᱷᱟᱹᱞᱤ ᱤᱱᱟᱹᱜᱮ᱾ ᱵᱟᱝᱟ ᱥᱟᱜᱮᱱ ᱫᱟ, ᱵᱟᱝᱟ, ᱤᱧ ᱵᱟᱹᱜᱤ ᱠᱟᱛᱮ ᱫᱚ ᱟᱢ ᱫᱚ ᱚᱠᱟ ᱥᱮᱱ ᱦᱚᱸ ᱟᱞᱚᱢ ᱥᱮᱱᱚᱜᱼᱟ, ᱟᱨ ᱵᱟᱝᱠᱷᱟᱱ ᱤᱧ ᱫᱚᱧ ᱜᱚᱡ ᱩᱛᱟᱹᱨᱚᱜᱼᱟ᱾ ᱮᱛᱱᱟ ᱪᱟᱞᱟᱜ᱾ ᱪᱮᱫ? ᱛᱤᱸᱜᱩ ᱞᱮᱱ ᱢᱮᱥᱮ᱾ ᱪᱮᱫ ᱠᱟᱛᱮ ᱮᱢ ᱪᱟᱞᱟᱜ ᱠᱟᱱᱟ? ᱤᱧ ᱵᱟ, ᱚᱱᱛᱮᱧ ᱪᱟᱞᱟᱜ ᱠᱟᱱᱟ᱾ ᱚᱱᱛᱮᱢ ᱥᱮᱱᱚᱜ ᱠᱟᱱᱟ? ᱦᱳᱭ᱾ ᱚᱱᱛᱮ ᱫᱚ ᱠᱚᱲᱟ ᱨᱩᱢ ᱠᱟᱱᱟ, ᱚᱱᱛᱮ ᱪᱮᱫ ᱪᱤᱠᱟᱹᱱᱟᱢ ᱥᱮᱱᱚᱜ ᱠᱟᱱᱟ ᱟᱢ ᱫᱚ? ᱮᱱᱟᱢ ᱵᱟᱲᱟᱭᱟ ᱥᱮ, ᱤᱧ ᱟᱠᱟᱥ ᱟᱹᱰᱤ ᱡᱳᱨᱤᱧ I love you ᱭᱟ᱾ ᱟᱠᱟᱥ ᱮᱢ I love you ᱭᱟ? ᱦᱳᱭ᱾ ᱦᱳᱭ, ᱦᱚᱞᱟ ᱪᱮᱫ ᱮᱢ ᱨᱚᱯᱚᱲ ᱠᱟᱱ ᱛᱟᱦᱮᱸᱫ? ᱦᱚᱞᱟ ᱨᱤᱯᱤᱫ ᱟᱹᱧ ᱠᱟᱱ ᱛᱟᱦᱮᱸᱫ, ᱤᱧ ᱦᱚᱸᱧ ᱫᱩᱞᱩᱯᱟᱭ ᱠᱟᱱ ᱛᱟᱦᱮᱸᱫ᱾ ᱟᱠᱟᱥ ᱟᱢᱮ ᱨᱤᱯᱤᱫᱟᱜ ᱢᱮᱭᱟ? ᱦᱳᱭ᱾ ᱠᱚᱢ ᱪᱮᱦᱨᱟᱢ ᱧᱮᱞᱚᱜ ᱠᱟᱱᱟ ᱛᱚ, ᱟᱢ ᱜᱮ ᱠᱷᱟᱹᱞᱤ ᱨᱤᱯᱤᱫ ᱟᱢ ᱠᱟᱱᱟᱭ ᱟᱫᱚ᱾ ᱟᱫᱚ ᱚᱠᱚᱭ ᱨᱤᱯᱤᱫ ᱟᱭᱟ ᱦᱮᱱᱟ? ᱟᱠᱟᱥ ᱫᱚ ᱤᱧᱤᱡ ᱠᱟᱱᱟ, ᱵᱟᱲᱟᱭᱟᱢ ᱛᱚ? ᱦᱮᱸ? ᱟᱢᱤᱡ? ᱦᱳᱭ᱾ ᱵᱟᱝᱟ, ᱦᱤᱡᱩᱜ ᱦᱤᱞᱳᱜ ᱠᱷᱚᱱ ᱤᱧ ᱥᱟᱞᱟᱜ ᱨᱚᱯᱚᱲ ᱠᱟᱱᱟ ᱩᱱᱤ ᱫᱚ᱾ ᱟᱞᱚᱢ ᱨᱟᱹᱜᱤ ᱦᱚᱪᱚᱧᱟ, ᱪᱟᱯᱚᱲ ᱢᱮᱭᱟ ᱞᱟᱝ᱾ ᱟᱞᱚᱢ ᱨᱟᱹᱜᱤ ᱦᱚᱪᱚᱧᱟ, ᱚᱱᱟ ᱩᱵ ᱠᱚᱞᱟᱝ ᱚᱪᱚᱜ ᱪᱟᱵᱟᱭ ᱛᱟᱢᱟ᱾ ᱭᱟ, ᱟᱸᱡᱚᱢ ᱢᱮᱥᱮ᱾ ᱭᱟ, ᱤᱧᱤᱡ ᱠᱟᱱᱟ᱾ ᱭᱟ, ᱛᱮᱦᱮᱧ ᱢᱟ ᱜᱤᱫᱽᱨᱟᱹ ᱢᱟ ᱟᱹᱰᱤ ᱵᱤᱱᱥᱩᱨ ᱨᱮᱠᱚ ᱟᱨᱟᱢᱵᱷᱚ ᱠᱮᱫ ᱫᱚ᱾ ᱦᱳᱭ, ᱵᱤᱱᱥᱩᱨ ᱨᱮᱠᱚ ᱟᱨᱟᱢᱵᱷᱚ ᱟᱠᱟᱫ᱾ ᱵᱤᱱᱥᱩᱨ ᱨᱮᱠᱚ ᱟᱨᱟᱢᱵᱷᱚ ᱟᱠᱟᱫ᱾ ᱭᱟ, ᱵᱤᱱ ᱡᱚᱢ ᱛᱮᱜᱮ ᱫᱚ᱾ ᱦᱳᱭ, ᱛᱮᱦᱮᱧ ᱫᱚ ᱵᱟᱠᱚ ᱡᱚᱢ ᱠᱟᱜ ᱪᱮᱫ ᱦᱚᱸ᱾ ᱭᱟ, ᱟᱨ ᱚᱱᱟ ᱡᱟᱛᱨᱟ ᱵᱷᱩᱭ ᱨᱮᱢᱟ ᱩᱱᱟᱹᱜ ᱢᱟᱱᱮ ᱤᱭᱟᱹ ᱢᱟ ᱵᱟᱝ ᱛᱟᱦᱮᱸ ᱠᱟᱱᱟ᱾ ᱦᱳᱭ, ᱩᱱᱟᱹᱜ ᱤᱭᱟᱹ ᱚᱱᱟ ᱠᱷᱚᱵᱚᱨᱤᱭᱟᱹ ᱛᱟᱯᱟᱢ ᱢᱟ ᱵᱟᱝ ᱛᱟᱦᱮᱸ ᱠᱟᱱᱟ ᱛᱚ᱾ ᱭᱟ, ᱟᱹᱰᱤ ᱵᱤᱱᱥᱩᱨ ᱨᱮ᱾ ᱥᱮ ᱠᱚ ᱮᱲᱟᱜ ᱟᱠᱚ ᱛᱮ᱾ ᱭᱟ, ᱤᱧᱤᱡ ᱠᱟᱱᱟ᱾ ᱪᱚᱞ ᱥᱮ ᱱᱤᱝᱠᱟᱹ ᱞᱟᱜᱟᱜ ᱠᱟᱱᱟ᱾ ᱫᱮᱞᱟ ᱥᱮ, ᱫᱮᱞᱟ ᱥᱮ᱾ ᱨᱟᱱᱚ ᱫᱚ ᱤᱧᱤᱡ ᱠᱟᱱᱟᱭ᱾ ᱟᱪᱪᱷᱟ, ᱤᱧ ᱫᱚ ᱵᱟᱹᱧ ᱵᱩᱡᱷᱟᱹᱣ ᱫᱟᱲᱮᱭᱟᱜ ᱠᱟᱱ ᱛᱟᱯᱮᱭᱟ᱾ ᱟᱹᱵᱤᱱ ᱱᱚᱰᱮ ᱵᱤᱱ ᱨᱟᱪᱟᱜ ᱠᱟᱱᱟ, ᱚᱱᱟ ᱢᱟ ᱛᱷᱤᱨ ᱢᱤᱛᱤᱨ ᱨᱮ ᱵᱟᱝ ᱛᱟᱦᱮᱸ ᱠᱟᱱᱟ᱾ ᱚᱠᱟ ᱚᱠᱟ ᱠᱷᱚᱱ ᱯᱮ ᱧᱟᱢᱮᱫᱟ? ᱟᱨ ᱟᱹᱵᱤᱱᱟᱜ ᱦᱟᱛ ᱨᱮ ᱪᱤᱠᱟᱹ ᱠᱟᱱᱟ ᱯᱮ ᱟᱯᱮ ᱫᱚ ᱡᱚᱛᱚ ᱦᱚᱲ? ᱩᱱᱤ ᱢᱮᱱᱟ ᱟᱠᱟᱥ ᱟᱡᱤᱡ ᱠᱟᱱᱟᱭ᱾ ᱦᱳᱭ, ᱤᱧᱤᱡ ᱠᱟᱱᱟᱭ᱾ ᱫᱩᱞᱟᱹᱲᱮ ᱠᱟᱱᱟᱭ᱾ ᱤᱧ ᱦᱚᱸ ᱤᱧ ᱫᱩᱞᱟᱹᱲ ᱠᱟᱱᱟ᱾ ᱮ ᱨᱟᱱᱚ, ᱟᱠᱟᱥ ᱫᱚ ᱪᱮᱫ ᱟᱢ ᱯᱟᱨᱟ ᱤᱧᱮᱢ ᱫᱩᱞᱟᱹᱲᱤᱧ ᱠᱟᱱᱟ? ᱟᱢ ᱫᱚ ᱵᱟᱝ, ᱤᱧ ᱫᱚ ᱟᱠᱟᱥ ᱤᱧ ᱠᱩᱥᱤᱭᱟᱭᱟ᱾ ᱢᱟ ᱟᱸᱡᱚᱢ ᱵᱤᱱ᱾ ᱭᱟ, ᱱᱚᱣᱟ ᱫᱚ ᱚᱱᱟ ᱵᱩᱦᱤ ᱵᱷᱤᱛᱤᱨ ᱨᱮᱱᱟᱜ ᱯᱮ ᱞᱟᱹᱭᱟᱹᱧ ᱠᱟᱱᱟ ᱥᱮ ᱪᱮᱫ ᱯᱮ ᱞᱟᱹᱭᱟᱹᱧ ᱠᱟᱱᱟ? ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱚᱱᱟ ᱵᱩᱦᱤ ᱵᱷᱤᱛᱤᱨ ᱫᱚ ᱵᱟᱝᱟ᱾ ᱦᱮᱡ ᱦᱤᱞᱳᱜ ᱠᱷᱚᱱ ᱟᱹᱞᱤᱧ ᱨᱟᱱᱚ ᱛᱟᱹᱞᱤᱧ ᱨᱚᱯᱚᱲ ᱠᱟᱱᱟ, ᱩᱱᱤ ᱢᱩᱞᱩᱡ ᱢᱮᱥᱟᱭ ᱞᱟᱸᱫᱟ ᱟᱹᱫᱤᱧᱟ᱾ ᱪᱮᱫ ᱠᱷᱟᱹᱛᱤᱨ ᱛᱚᱵᱮ ᱤᱧ ᱥᱟᱞᱟᱜ ᱮᱢ ᱨᱚᱯᱚᱲ ᱮᱱᱟ? ᱦᱳᱭ᱾ ᱟᱫᱚ ᱤᱧ ᱫᱚ ᱵᱟᱹᱧ ᱨᱚᱯᱚᱲᱟ ᱥᱮ, ᱟᱢ ᱮ ᱜᱚᱢᱠᱮ, ᱤᱧ ᱥᱚᱛᱚ ᱠᱟᱛᱷᱟᱧ ᱢᱮᱱᱟ, ᱤᱧ ᱫᱚ ᱨᱟᱱᱚ ᱫᱚ ᱟᱹᱰᱤ ᱡᱳᱨᱤᱧ ᱠᱩᱥᱤᱭᱟᱭᱟ᱾ ᱵᱟᱝᱟ, ᱵᱟᱝᱟ, ᱤᱧ ᱠᱩᱥᱤ ᱠᱟᱣᱫᱮᱭᱟ᱾ ᱤᱧᱤᱡ ᱠᱟᱱᱟᱭ ᱥᱮ? ᱤᱧᱤᱡ ᱠᱟᱱᱟᱭ᱾ ᱟᱹᱵᱤᱱ ᱪᱮᱫ ᱠᱷᱚᱵᱚᱨ ᱦᱩᱭᱩᱜ ᱠᱟᱱᱟ? ᱜᱚᱝᱠᱮ, ᱱᱩᱭ ᱟᱠᱟᱥᱮ ᱠᱩᱥᱤᱭᱟᱭ ᱠᱟᱱᱟ᱾ ᱦᱳᱭ᱾ ᱰᱮᱱᱥᱟᱨ ᱠᱩᱲᱤ ᱦᱩᱭ ᱠᱟᱛᱮ ᱢᱟ ᱪᱮᱫ ᱞᱮᱠᱟ ᱩᱱᱤ ᱦᱤᱨᱳ ᱫᱚ ᱵᱮᱥᱮᱢ ᱧᱟᱢᱮᱭᱟ? ᱢᱟᱱᱮ ᱟᱢ ᱦᱚᱸ ᱱᱟᱜ ᱮᱢ ᱠᱩᱥᱤᱭᱟᱭ ᱠᱟᱱᱟ? ᱦᱳᱭ, ᱟᱫᱚ ᱤᱧ ᱦᱚᱸᱧ ᱠᱩᱥᱤᱭᱟᱭ ᱠᱟᱱᱟ᱾ ᱟᱪᱪᱷᱟ, ᱟᱠᱟᱥ ᱚᱠᱟ ᱱᱟ? ᱮ ᱟᱠᱟᱥ! ᱚᱱᱟ ᱵᱟᱲᱜᱮ ᱥᱮᱫ ᱨᱮ ᱪᱮᱫ ᱩᱭᱩᱝ ᱵᱟᱲᱟᱭᱮᱫ ᱵᱟᱢ ᱵᱟᱲᱟᱭ? ᱦᱤᱡᱩᱜ ᱢᱮ, ᱱᱚᱰᱮ ᱠᱚ ᱨᱟᱹᱣ ᱨᱟᱹᱣ ᱠᱟᱱᱟ, ᱛᱤᱱᱟᱹᱜ ᱵᱮᱥ ᱜᱤᱫᱽᱨᱟᱹ ᱞᱮᱠᱟ ᱚᱸᱰᱮ ᱩᱭᱩᱝ ᱵᱟᱲᱟᱜ ᱠᱟᱱᱟ᱾ ᱤᱧ ᱫᱚ ᱟᱹᱵᱤᱱ ᱫᱚ ᱵᱟᱹᱧ ᱠᱩᱥᱤᱭᱟᱵᱤᱱ ᱠᱟᱱᱟ, ᱤᱧ ᱫᱚ ᱟᱠᱟᱥ ᱤᱧ ᱠᱩᱥᱤᱭᱟᱭ ᱠᱟᱱᱟ᱾ ᱦᱮᱸ, ᱦᱮᱸ, ᱜᱚᱝᱠᱮ, ᱪᱮᱫ ᱪᱤᱠᱟᱹᱭᱮᱱᱟ? ᱟᱠᱟᱥ ᱮ ᱠᱩᱥᱤᱭᱟᱭ ᱠᱟᱱᱟ, ᱞᱮᱸᱜᱟ ᱛᱤ ᱛᱮᱞᱮ ᱮᱢᱟᱢ ᱠᱟᱱᱟ᱾ ᱟᱠᱟᱥ ᱫᱚ ᱵᱟᱭ ᱠᱩᱥᱤᱭᱟᱢ ᱠᱟᱱᱟ ᱟᱢ ᱫᱚ᱾ ᱮᱢᱟᱭ ᱵᱤᱱ᱾ ᱦᱟᱯᱮ, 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 ᱪᱮᱫ ᱪᱤᱠᱟᱹᱭᱮᱱᱟ? ᱟᱪᱪᱷᱟ᱾ ᱜᱚᱝᱠᱮ, ᱪᱮᱫ ᱵᱤᱱ ᱮᱢᱟᱫᱤᱧᱟ? ᱟᱪᱪᱷᱟ, 1,90,000 ᱴᱟᱠᱟ ᱮᱜᱽᱨᱤᱢᱮᱱᱴ ᱨᱮ ᱱᱚᱰᱮ ᱪᱮᱫ ᱯᱷᱟᱨᱚᱥ ᱮᱢ ᱪᱟᱹᱞᱩ ᱟᱠᱟᱫᱟ? ᱪᱮᱫ ᱪᱤᱠᱟᱹᱭᱮᱱᱟ ᱜᱚᱝᱠᱮ? ᱤᱧ ᱢᱟ ᱪᱮᱫ ᱦᱚᱸ ᱵᱟᱹᱧ ᱵᱟᱲᱟᱭᱟ᱾ ᱟᱢ ᱫᱚ ᱵᱟᱢ ᱵᱟᱲᱟᱭᱟ? ᱟᱨ ᱚᱠᱚᱭ ᱵᱟᱲᱟᱭᱟ ᱦᱮᱸ? ᱭᱟ, ᱦᱟᱹᱱᱤ ᱞᱟᱹᱭᱟ ᱟᱢᱮ ᱠᱩᱥᱤᱭᱟᱢᱟ, ᱱᱩᱭ ᱞᱟᱹᱭᱟ ᱟᱢᱮ ᱠᱩᱥᱤᱭᱟᱢᱟ᱾ ᱱᱚᱰᱮ ᱪᱮᱫ ᱤᱧ ᱡᱟᱛᱨᱟ ᱯᱟᱹᱴᱤ ᱢᱟᱱᱮ ᱚᱲᱟᱜ ᱮᱱᱟ ᱢᱮᱱᱛᱮ ᱪᱮᱫ ᱤᱧᱟᱹᱜ ᱢᱤᱫᱴᱮᱱ ᱢᱟᱱ ᱥᱚᱱᱢᱟᱱ ᱵᱟᱹᱱᱩᱜ ᱟᱹᱱᱤᱡ᱾ ᱱᱚᱰᱮ ᱦᱮᱡ ᱠᱟᱛᱮ ᱢᱟᱱᱮ ᱟᱯᱮ ᱫᱷᱚᱨᱱᱟ ᱯᱮ ᱡᱚᱲ ᱠᱟᱜᱼᱟ, ᱦᱮᱡ ᱥᱟᱢᱴᱮ ᱢᱟᱱᱟ ᱟᱠᱟᱫ ᱯᱮᱭᱟ᱾ ᱜᱚᱝᱠᱮ, ᱱᱚᱣᱟ ᱠᱟᱛᱷᱟ ᱠᱚᱫᱚ ᱤᱧ ᱫᱚ ᱪᱮᱫ ᱦᱚᱸ ᱵᱟᱹᱧ ᱵᱟᱲᱟᱭᱟ᱾ ᱤᱧ ᱫᱚ ᱚᱱᱟ ᱨᱮᱫᱚ ᱪᱮᱫ ᱦᱚᱸ ᱛᱤᱧ ᱢᱚᱛᱞᱚᱵ ᱛᱤᱧ ᱵᱟᱝᱟ᱾ ᱤᱧ ᱫᱚ ᱠᱷᱟᱹᱞᱤ ᱢᱚᱛᱞᱚᱵ ᱛᱤᱧ ᱯᱩᱭᱥᱟᱹ᱾ ᱤᱧ ᱫᱚ ᱯᱩᱭᱥᱟᱹ ᱨᱮ ᱛᱤᱧ ᱢᱚᱛᱞᱚᱵ᱾ ᱤᱧ ᱫᱚ ᱚᱠᱚᱭ ᱦᱚᱸ ᱱᱩᱠᱤᱱ ᱥᱟᱞᱟᱜ ᱫᱚ ᱵᱟᱹᱧ ᱨᱚᱯᱚᱲ ᱟᱠᱟᱱᱟ᱾ ᱚᱱᱠᱟ ᱫᱚ ᱨᱚᱯᱚᱲ ᱫᱚ ᱵᱷᱟᱞᱮ ᱢᱚᱱᱫᱚ ᱫᱚ ᱵᱟᱝ ᱨᱚᱯᱚᱲᱟ ᱛᱚ᱾ ᱩᱱᱤ ᱢᱟ ᱟᱨᱚ ᱜᱚᱡ ᱢᱮ ᱞᱟᱝ ᱭᱟ᱾ ᱭᱟ, ᱦᱟᱯᱮ, ᱭᱟ, ᱦᱟᱯᱮ, ᱪᱮᱫᱟᱜ ᱪᱟᱹᱞᱩ ᱠᱟᱱᱟ? ᱦᱟᱯᱮ, ᱦᱮᱸ? ᱦᱮᱸ᱾ ᱟᱡ ᱜᱮ ᱢᱟᱲᱟᱝ ᱮ ᱟᱨᱟᱢᱵᱚᱭᱟ᱾ ᱤᱧ ᱢᱟᱲᱟᱝ᱾ ᱡᱟᱢᱟ ᱯᱮ ᱠᱟᱱ ᱜᱮᱭᱟ᱾ ᱱᱚᱰᱮ ᱪᱮᱫ ᱯᱷᱟᱨᱚᱥ ᱯᱮ ᱪᱟᱹᱞᱩ ᱠᱟᱜᱼᱟ, ᱦᱮᱸ? ᱟᱯᱮ ᱢᱟ ᱡᱟᱛᱨᱟ ᱯᱟᱹᱴᱤᱧ ᱟᱹᱜᱩ ᱟᱠᱟᱫ ᱯᱮ, ᱱᱚᱰᱮ ᱡᱟᱛᱨᱟᱭ ᱯᱮ, ᱟᱯᱮ ᱱᱚᱰᱮ ᱯᱟᱛᱟ ᱯᱮ ᱦᱮᱡ ᱠᱟᱱᱟ᱾ ᱱᱤᱭᱟᱹ ᱫᱷᱟᱣ ᱞᱤᱧ ᱟᱺᱜᱤᱨᱚᱜᱼᱟ, ᱠᱟᱛᱷᱟᱧ ᱮᱢ ᱦᱩᱭ ᱠᱟᱜ ᱯᱮᱭᱟ᱾ ᱱᱤᱭᱟᱹ ᱫᱷᱟᱣ ᱟᱹᱵᱤᱱ ᱡᱮ ᱚᱠᱟ ᱞᱮᱠᱟ ᱫᱮᱭᱟ, ᱞᱚᱜᱚᱱ ᱟᱹᱜᱩᱭ ᱢᱮ, ᱮᱢᱟ ᱯᱮ ᱠᱟᱹᱱᱟᱹᱧ᱾ ᱚᱠᱚᱭ ᱫᱩᱞᱟᱹᱲ ᱥᱟᱱᱟᱭᱮ ᱠᱟᱱᱟ, ᱞᱟᱹᱭ ᱯᱮᱥᱮ ᱱᱤᱛᱚᱜ? ᱱᱩᱠᱤᱱ ᱜᱚᱝᱠᱮ᱾ ᱱᱩᱭ ᱜᱮ᱾ ᱟᱢ ᱫᱩᱞᱟᱹᱲ ᱥᱟᱱᱟᱭᱮ ᱧᱮᱞᱟᱢ᱾ ᱜᱚᱝᱠᱮ, ᱱᱩᱭ, ᱱᱩᱭ, ᱱᱩᱭ᱾ ᱠᱩᱲᱤ ᱢᱟ ᱚᱲᱟᱜ ᱠᱷᱚᱱᱟᱜ ᱩᱰᱩᱠ ᱟᱹᱜᱩᱣᱟᱢᱟ, ᱟᱨ ᱟᱫᱚ ᱱᱚᱰᱮ ᱦᱮᱡ ᱠᱟᱛᱮ ᱢᱟ ᱯᱟᱛᱟ ᱮᱢ ᱵᱟᱭ, ᱦᱮᱸ? ᱟᱹᱞᱤᱧ ᱫᱚ ᱜᱚᱝᱠᱮ᱾ ᱵᱟᱝ, ᱵᱟᱝ, ᱜᱚᱝᱠᱮ, ᱟᱹᱞᱤᱧ ᱫᱚ ᱵᱟᱝᱟ, ᱱᱩᱠᱤᱱ᱾ ᱦᱮᱸ, ᱟᱹᱵᱤᱱ ᱫᱚ ᱵᱟᱝ᱾ ᱱᱤᱛᱚᱜ ᱫᱚ ᱱᱟᱥᱮ ᱚᱲᱟᱜ ᱠᱷᱚᱱᱟᱜ ᱫᱚ ᱠᱷᱟᱹᱞᱤ ᱡᱟᱛᱨᱟ ᱯᱟᱹᱴᱤ ᱯᱮ ᱪᱟᱞᱟᱜᱼᱟ᱾ ᱵᱟᱝ, ᱦᱮᱸ, ᱤᱧ ᱫᱚ ᱚᱲᱟᱜ ᱨᱮ ᱨᱚᱯᱚᱲ ᱞᱮᱱ ᱯᱮ, ᱩᱱ ᱡᱚᱦᱚᱜ ᱫᱚ ᱧᱮᱞᱟᱢ᱾ ᱟᱯᱮ ᱫᱚ ᱟᱹᱰᱤ ᱱᱚᱰᱮ ᱨᱟᱹᱥᱠᱟᱹ ᱛᱩᱫᱩᱜ ᱠᱟᱱ ᱛᱟᱯᱮᱭᱟ᱾ ᱦᱟᱱᱟ ᱫᱷᱟᱣ ᱦᱚᱸ ᱥᱤᱢ ᱠᱚ ᱤᱧᱤᱧ ᱠᱟᱛᱷᱟ ᱞᱮᱫᱟ, ᱱᱩᱭᱮ ᱯᱚᱴᱟᱣ ᱠᱮᱫᱮᱭᱟ ᱢᱩᱪᱟᱹᱫ ᱨᱮ᱾ ᱦᱟᱱᱟ ᱫᱷᱟᱣ ᱠᱟᱛᱷᱟ ᱠᱚ ᱟᱞᱚᱢ ᱚᱠᱟ ᱞᱮᱠᱟᱱ ᱦᱚᱲ ᱭᱟ? ᱮᱭ, ᱵᱮᱜᱽ ᱟᱹᱜᱩ ᱠᱟᱛᱮ ᱢᱮᱱ ᱠᱮᱫ, ᱚᱱᱟ ᱛᱤᱱᱟᱹᱜ ᱢᱮᱱᱟᱜᱼᱟ, ᱠᱷᱚᱵᱚᱨ ᱟᱹᱜᱩ ᱢᱮ ᱞᱚᱜᱚᱱ᱾ ᱯᱟᱹᱴᱤ ᱛᱮᱠᱚ ᱵᱚᱫᱱᱟᱢ ᱪᱟᱵᱟᱭᱟ᱾ ᱟᱯᱮ ᱯᱟᱛᱟ ᱞᱟᱹᱜᱤᱫ ᱯᱩᱭᱥᱟᱹ ᱵᱟ? ᱤᱧ ᱫᱚ ᱚᱱᱟ ᱯᱟᱛᱟ ᱞᱟᱹᱜᱤᱫ ᱯᱩᱭᱥᱟᱹ ᱞᱟᱹᱜᱤᱫ ᱫᱚ ᱵᱟᱹᱧ ᱦᱮᱡ ᱠᱟᱱᱟ᱾ ᱨᱤᱦᱟᱨᱥᱮᱞ ᱥᱴᱟᱨᱴᱚᱜ ᱠᱷᱟᱱ ᱵᱤᱱ ᱞᱟᱹᱭ ᱞᱮᱫ ᱫᱚ 5000 ᱵᱤᱱ ᱮᱢᱟ᱾ 5000 ᱨᱮᱱᱟᱜ ᱨᱤᱦᱟᱨᱥᱮᱞ ᱯᱮ ᱥᱴᱟᱨᱴ ᱠᱟᱜᱼᱟ᱾ ᱤᱧ ᱫᱚ ᱱᱚᱝᱠᱟ ᱨᱤᱦᱟᱨᱥᱮᱞ ᱤᱧ ᱚᱠᱚᱭ ᱤᱧ ᱞᱮᱠᱟ ᱵᱮᱱᱟᱣ ᱯᱮ, ᱤᱧ ᱞᱮᱠᱟ ᱵᱟᱹᱵᱩ, ᱵᱩᱡᱷᱟᱹᱣ? ᱟᱢ ᱦᱚᱸ ᱩᱴᱷᱟᱹᱣ ᱢᱮ, ᱟᱢ ᱦᱚᱸ ᱩᱴᱷᱟᱹᱣ ᱢᱮ, ᱟᱢ ᱵᱮᱜᱽ ᱛᱟᱢ, ᱟᱢ ᱟᱢᱤᱧ ᱞᱟᱹᱭ ᱦᱚᱪᱚᱭᱮᱫᱟ, ᱟᱢ ᱫᱚ ᱠᱷᱩᱵ ᱵᱮᱥ ᱦᱚᱲ᱾ ᱟᱭᱳ ᱨᱮ ᱢᱟ᱾ ᱟᱢ ᱠᱷᱟᱹᱛᱤᱨ ᱜᱮ ᱟᱨᱟᱢᱵᱷᱚ ᱟᱠᱟᱱᱟ ᱡᱟᱢᱟ᱾ ᱟᱫᱚ ᱜᱚᱝᱠᱮ, ᱜᱚᱝᱠᱮ, ᱟᱫᱚ ᱤᱧ ᱦᱚᱧ ᱪᱟᱞᱟᱜᱼᱟ᱾ ᱟᱢ ᱦᱚᱸᱢ ᱪᱟᱞᱟᱜ ᱢᱮ᱾ ᱡᱟᱛᱨᱟ ᱜᱮ ᱵᱟᱝ ᱦᱩᱭᱩᱜᱼᱟ, ᱡᱟᱛᱨᱟ ᱯᱟᱴᱤ ᱢᱩᱪᱟᱹᱫ, ᱡᱟᱛᱨᱟ ᱯᱟᱴᱤ ᱜᱮ ᱵᱚᱱᱫ᱾ ᱢᱟᱱᱮ ᱜᱚᱝᱠᱮ, ᱵᱤᱱᱟᱹ ᱫᱳᱥ ᱛᱮᱦᱚᱸ ᱤᱧ ᱫᱚ ᱪᱟᱞᱟᱜ ᱟᱹᱧ᱾ ᱟᱨ ᱤᱧ ᱫᱚ ᱚᱠᱚᱭ ᱦᱚᱸ ᱵᱟᱹᱧ ᱫᱚᱦᱚ ᱠᱟᱜ ᱭᱟ᱾ ᱫᱚᱦᱚ ᱫᱚᱥᱨᱟ ᱨᱤᱦᱟᱨᱥᱮᱞ ᱛᱤᱥ ᱦᱩᱭᱩᱜᱼᱟ? ᱫᱚᱥᱨᱟ ᱨᱤᱦᱟᱨᱥᱮᱞ, ᱴᱷᱤᱠ ᱜᱮᱭᱟ᱾ ᱫᱚᱥᱨᱟ ᱨᱤᱦᱟᱨᱥᱮᱞ ᱤᱧ ᱦᱚᱦᱚ ᱟᱯᱮᱭᱟ ᱱᱟᱜ, ᱥᱟᱛᱟᱢ ᱥᱟᱯᱛᱟ ᱢᱮᱭᱟ᱾ ᱤᱧ ᱟᱢ ᱥᱟᱯᱛᱟ᱾ ᱪᱮᱫ ᱨᱮᱱᱟᱜ ᱟᱢ ᱠᱷᱟᱹᱛᱤᱨ ᱥᱮ? ᱵᱟᱧᱪᱟᱣ ᱤᱧ ᱛᱟᱦᱮᱱ ᱠᱟᱱᱟ, ᱤᱧ ᱦᱚᱦᱚ ᱟᱯᱮᱭᱟ᱾ ᱟᱢ ᱫᱚ ᱟᱹᱰᱤ ᱥᱟᱛᱚᱞᱤ ᱠᱟᱱᱟᱢ᱾ ᱟᱨ ᱟᱞᱚᱵᱤᱱ ᱵᱚᱞᱪᱟᱭᱟ ᱱᱚᱰᱮ, ᱩᱴᱷᱟᱹᱜ ᱵᱤᱱ, ᱩᱴᱷᱟᱹᱜ᱾ ᱟᱯᱮ ᱠᱷᱟᱹᱛᱤᱨ ᱛᱮ ᱯᱟᱹᱴᱤ ᱱᱚᱝᱠᱟ ᱵᱷᱤᱸᱜᱚᱲ ᱪᱟᱵᱟᱭᱮᱱ ᱛᱟᱵᱚᱱᱟ᱾ ᱵᱷᱤᱸᱜᱚᱲ ᱪᱟᱵᱟᱭᱮᱱᱟ᱾ ᱩᱴᱷᱟᱹᱜ ᱯᱮ᱾ ᱠᱩᱥᱤ᱾ ᱟᱹᱞᱤᱧ ᱦᱟᱲᱟᱢ ᱵᱩᱲᱦᱤ, ᱟᱹᱞᱤᱧ ᱞᱤᱧ ᱡᱟᱛᱨᱟᱭᱟ, ᱟᱹᱞᱤᱧ ᱞᱤᱧ ᱯᱟᱛᱟᱭᱟ᱾ ᱪᱚᱞᱮ, ᱱᱩᱠᱤᱱ ᱪᱩᱸᱰᱩ ᱮᱸᱜᱟᱛᱮ᱾ ᱪᱚᱞᱚ ᱥᱮ, ᱟᱫᱚ ᱱᱚᱝᱠᱟ᱾ ᱩᱱᱤ ᱴᱷᱩᱢᱠᱩ ᱚᱠᱟᱭᱮᱱᱟ? ᱦᱳᱭ, ᱩᱱᱤ ᱦᱚᱸ ᱵᱷᱮᱡᱟ ᱪᱷᱤᱰᱟᱹᱣ ᱠᱮ᱾ ᱩᱱᱤ ᱟᱨ ᱱᱚᱰᱮ ᱯᱷᱟᱨᱚᱥ ᱠᱚ ᱪᱟᱹᱞᱩ ᱟᱠᱟᱫ᱾ ᱢᱟᱱᱮ ᱵᱮᱥ ᱵᱮᱥ ᱦᱚᱲ ᱠᱚ ᱵᱟᱹᱲᱤᱡ ᱪᱟᱵᱟ᱾ ᱦᱤᱡᱩᱜ ᱢᱮ, ᱦᱤᱡᱩᱜ ᱢᱮ, ᱫᱮᱞᱟ ᱦᱤᱡᱩᱜ ᱢᱮ᱾ ᱚᱠᱟᱭ ᱠᱟᱱᱟ ᱥᱮ ᱚᱠᱟ? ᱦᱤᱡᱩᱜ ᱠᱟᱱᱟ᱾ ᱪᱮᱫ ᱪᱤᱠᱟᱹᱭᱮᱱᱟ ᱜᱚᱝᱠᱮ? ᱤᱧ ᱯᱩᱨᱟᱹ ᱦᱟᱱᱛᱮ ᱨᱮ ᱥᱴᱮᱡ ᱯᱩᱨᱟᱹᱧ ᱨᱮᱰᱤ ᱦᱩᱭ ᱠᱟᱜᱼᱟ᱾ ᱨᱮᱰᱤ ᱦᱩᱭ ᱠᱟᱜᱼᱟ? ᱦᱚᱸ᱾ ᱦᱳᱭ, ᱛᱚᱵᱮ ᱱᱚᱣᱟ ᱤᱭᱟᱹ ᱜᱚᱝᱠᱮ, ᱱᱚᱛᱮ ᱨᱮ ᱪᱮᱫ ᱠᱚ ᱦᱩᱨᱤ ᱠᱚᱧ ᱟᱸᱡᱚᱢᱮᱜᱼᱟ, ᱥᱮ ᱱᱚᱛᱮ ᱨᱮ ᱠᱚ ᱨᱤᱦᱟᱨᱥᱮᱞᱮᱜᱼᱟ? ᱱᱚᱛᱮ ᱨᱮ ᱨᱤᱦᱟᱨᱥᱮᱞ ᱠᱮᱫ ᱛᱮᱠᱚ ᱪᱟᱵᱟᱭ ᱠᱮᱫᱟ, ᱩᱱᱠᱩ ᱫᱚᱠᱚ ᱪᱟᱵᱟᱭᱮᱱᱟ᱾ ᱟᱢ ᱵᱮᱜᱽ ᱥᱟᱵ ᱢᱮ ᱟᱨ ᱩᱴᱷᱟᱹᱜ ᱢᱮ ᱫᱚ᱾ ᱪᱮᱫᱟᱜ ᱜᱚᱝᱠᱮ? ᱭᱟ, ᱪᱮᱫᱟᱜ ᱵᱟᱢ ᱴᱷᱤᱠᱟᱹ ᱫᱟᱲᱮᱭᱟᱜ ᱠᱟᱱᱟ? ᱢᱟᱱᱮ ᱡᱟᱛᱨᱟ ᱫᱚ ᱪᱟᱵᱟᱭᱮᱱᱟ᱾ ᱡᱟᱛᱨᱟ ᱪᱟᱵᱟᱭᱮᱱᱟ? ᱪᱟᱵᱟᱭᱮᱱᱟ᱾ ᱥᱴᱮᱡ ᱨᱮ ᱟᱹᱣᱨᱤ ᱠᱚ ᱨᱤᱦᱟᱨᱥᱮᱞ ᱜᱮ ᱪᱟᱵᱟᱭᱮᱱᱟ ᱜᱚᱝᱠᱮ, ᱟᱹᱵᱤᱱᱟᱜ ᱵᱚᱦᱚᱜ ᱠᱚ ᱴᱷᱤᱠ ᱢᱮᱱᱟᱜᱼᱟ ᱥᱮ? ᱭᱟ, ᱵᱚᱠᱟ ᱴᱷᱩᱢᱯᱩ, ᱵᱟᱢ ᱴᱷᱤᱠᱟᱹ ᱫᱟᱲᱮᱭᱟᱜ ᱠᱟᱱᱟ? ᱡᱟᱛᱨᱟ ᱫᱚ ᱛᱟᱦᱮᱸᱭᱮᱱᱟ ᱟᱛᱨᱟ ᱨᱮ᱾